ᱥᱟᱱᱟᱢ ᱠᱚ ᱡᱚᱦᱟᱨ, ᱡᱚᱭ ᱢᱟᱹᱥᱤ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧᱟᱜ ᱥᱚᱢᱚᱭ ᱨᱮ ᱟᱵᱚ ᱱᱚᱝᱠᱟᱱ ᱵᱤᱥᱚᱭ ᱠᱚᱵᱚᱱ ᱧᱮᱞᱮᱜᱼᱟ, ᱡᱟᱦᱟᱸ ᱫᱚ ᱠᱟᱞᱤᱥᱤᱭᱟ ᱪᱟᱨᱪ ᱠᱚᱨᱮ ᱥᱚᱱᱚᱛ ᱟᱛᱢᱟ ᱤᱫᱤ ᱠᱟᱛᱮ ᱟᱭᱢᱟ ᱯᱨᱚᱠᱟᱨ ᱜᱚᱲᱢᱟ ᱴᱤᱪᱤᱝ ᱟᱨ ᱟᱭᱢᱟ ᱯᱨᱚᱠᱟᱨ ᱠᱟᱹᱢᱤ ᱦᱚᱸᱵᱚᱱ ᱧᱮᱞᱮᱜᱼᱟ᱾ ᱟᱨ ᱱᱚᱣᱟ ᱠᱚ ᱵᱤᱥᱚᱭ ᱠᱚ ᱤᱫᱤ ᱠᱟᱛᱮ ᱦᱚᱭᱛᱳ ᱟᱭᱢᱟ ᱥᱚᱢᱚᱭ ᱨᱮ ᱫᱤᱜᱽᱫᱷᱮ ᱡᱟᱱᱟᱢᱚᱜ ᱠᱟᱱ ᱜᱮᱭᱟ, ᱠᱚᱱᱯᱷᱤᱭᱩᱡᱚᱱ ᱦᱤᱡᱩᱜ ᱠᱟᱱ ᱜᱮᱭᱟ᱾ ᱢᱮᱱᱠᱷᱟᱱ ᱟᱵᱚ ᱠᱚ ᱱᱤᱡᱮᱛᱮ ᱦᱚᱭᱛᱳ ᱵᱟᱭᱵᱮᱞ ᱠᱷᱚᱱᱟᱜ ᱵᱟᱵᱚ ᱧᱮᱞᱮᱜᱼᱟ ᱡᱮ ᱥᱟᱹᱨᱤᱜᱮ ᱱᱚᱣᱟ ᱵᱟᱭᱵᱮᱞ ᱵᱷᱤᱛᱛᱤᱠ ᱠᱟᱱᱟ ᱥᱮ ᱵᱟᱝᱟ᱾ ᱡᱟᱦᱟᱱ ᱮᱠᱴᱤᱵᱷᱤᱴᱤ, ᱡᱟᱦᱟᱱ ᱠᱟᱹᱢᱤ ᱜᱮ ᱦᱩᱭᱩᱜ ᱠᱟᱱᱟ, ᱛᱮᱦᱮᱧ ᱯᱨᱚᱵᱷᱩ ᱨᱮᱱ ᱜᱩᱛᱤ ᱠᱚ ᱡᱟᱦᱟᱸ ᱞᱮᱠᱟ ᱜᱮ ᱛᱮᱦᱮᱧ ᱥᱴᱮᱡᱽ ᱨᱮ ᱦᱮᱡ ᱠᱟᱛᱮ ᱡᱟᱦᱟᱸ ᱞᱮᱠᱟ ᱜᱮᱠᱚ ᱪᱤᱠᱟᱹᱭᱮᱜᱼᱟ, ᱚᱱᱟ ᱠᱚ ᱥᱟᱹᱨᱤᱜᱮ ᱵᱟᱭᱵᱮᱞ ᱵᱷᱤᱛᱛᱤᱠ ᱠᱟᱱᱟ ᱥᱮ ᱵᱟᱝ ᱠᱟᱱᱟ᱾ ᱥᱚᱱᱚᱛ ᱟᱛᱢᱟ ᱧᱩᱛᱩᱢ ᱛᱮ ᱛᱮᱦᱮᱧ ᱟᱭᱢᱟ ᱯᱨᱚᱠᱟᱨ ᱟᱨ ᱠᱟᱹᱢᱤ ᱠᱚ ᱦᱩᱭᱩᱜ ᱠᱟᱱᱟ, ᱱᱚᱣᱟ ᱵᱚᱱ ᱧᱮᱞᱮᱜᱼᱟ᱾ ᱛᱚ ᱱᱚᱣᱟ ᱥᱟᱹᱨᱤᱜᱮ ᱵᱟᱭᱵᱮᱞ ᱵᱷᱤᱛᱛᱤᱠ ᱠᱟᱱᱟ ᱥᱮ ᱵᱟᱝᱟ? ᱟᱨ ᱱᱚᱣᱟ ᱛᱚ ᱟᱭᱢᱟ ᱥᱚᱢᱚᱭ ᱨᱮ ᱟᱵᱚ ᱠᱚ ᱥᱟᱫᱷᱟᱨᱚᱱ ᱵᱤᱥᱥᱟᱹᱥᱤ ᱠᱚ ᱵᱟᱵᱚ ᱵᱤᱪᱟᱹᱨᱟ᱾ ᱟᱨ ᱦᱩᱭ ᱫᱟᱲᱮᱭᱟᱜᱼᱟ ᱚᱠᱚᱭ ᱠᱚ ᱛᱮᱦᱮᱧ ᱵᱟᱭᱵᱮᱞ ᱤᱥᱚᱨᱟᱜ ᱠᱟᱛᱷᱟ ᱯᱟᱲᱦᱟᱣ ᱵᱟᱵᱚ ᱵᱟᱲᱟᱭᱟ, ᱦᱩᱭ ᱫᱟᱲᱮᱭᱟᱜᱼᱟ ᱚᱠᱚᱭ ᱠᱚᱫᱚ ᱤᱥᱚᱨᱟᱜ ᱠᱟᱛᱷᱟ ᱯᱟᱲᱦᱟᱣ ᱨᱮᱭᱟᱜ ᱛᱟᱹᱨᱤᱠᱟ ᱦᱚᱸ ᱵᱟᱵᱚ ᱵᱟᱲᱟᱭᱟ, ᱦᱩᱭ ᱫᱟᱲᱮᱭᱟᱜᱼᱟ ᱛᱮᱦᱮᱧ ᱟᱵᱚ ᱠᱚ ᱱᱟᱣᱟ ᱵᱤᱥᱥᱟᱹᱥᱤ ᱠᱟᱱᱟ ᱵᱚ, ᱵᱟᱵᱚ ᱵᱟᱲᱟᱭᱟ᱾ ᱛᱚ ᱱᱚᱣᱟ ᱠᱚ ᱤᱫᱤ ᱠᱟᱛᱮ ᱡᱩᱫᱤ ᱛᱮᱦᱮᱧ ᱟᱵᱚᱣᱟᱜ ᱨᱮᱸᱜᱮᱡ ᱛᱮᱛᱟᱝ ᱢᱮᱱᱟᱜᱼᱟ, ᱥᱟᱹᱨᱤᱭᱟᱜ ᱫᱚ ᱪᱮᱫ? ᱛᱟᱦᱞᱮ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱜᱼᱟ, ᱟᱨ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱱᱚᱣᱟ ᱪᱮᱱᱮᱞ ᱥᱟᱵᱥᱠᱨᱟᱭᱤᱵ ᱯᱮ᱾ ᱪᱮᱫᱟᱜ ᱥᱮ ᱱᱚᱣᱟ ᱪᱮᱱᱮᱞ ᱫᱚ ᱠᱷᱩᱞᱟᱹᱣ ᱠᱟᱱᱟ ᱡᱟᱦᱟᱱ ᱯᱩᱭᱥᱟᱹ ᱟᱨ ᱨᱳᱡᱽᱜᱟᱨ ᱞᱟᱹᱜᱤᱫ ᱫᱚ ᱵᱟᱝ ᱠᱟᱱᱟ, ᱢᱮᱱᱠᱷᱟᱱ ᱡᱮᱢᱚᱱ ᱤᱥᱚᱨᱟᱜ ᱠᱟᱛᱷᱟ ᱥᱚᱴᱷᱤᱠ ᱞᱮᱠᱟᱛᱮ ᱛᱮᱦᱮᱧ ᱡᱟᱦᱟᱸ ᱠᱚᱱᱯᱷᱤᱭᱩᱡᱚᱱ ᱴᱤᱪᱤᱝ ᱢᱮᱱᱟᱜᱼᱟ, ᱟᱨ ᱚᱱᱟ ᱠᱚ ᱨᱮᱭᱟᱜ ᱡᱮᱢᱚᱱ ᱢᱤᱫᱴᱟᱝ ᱱᱤᱥᱴᱷᱟᱹ ᱯᱩᱥᱴᱟᱹ ᱛᱮ ᱢᱤᱫᱴᱟᱝ ᱵᱤᱥᱥᱟᱹᱥᱤ ᱥᱣᱟᱫᱷᱤᱱ ᱵᱷᱟᱵᱽ ᱨᱮ ᱥᱟᱹᱨᱤᱭᱟᱜ ᱵᱟᱲᱟᱭ ᱠᱟᱛᱮ, ᱪᱮᱫᱟᱜ ᱥᱮ ᱢᱟᱹᱥᱤ ᱞᱟᱹᱭᱮᱜᱼᱟ ᱡᱮ ᱛᱮᱦᱮᱧ ᱫᱚ ᱚᱠᱚᱭ ᱡᱟᱦᱟᱸᱭ ᱥᱟᱹᱨᱤᱭᱟᱜ ᱮ ᱵᱟᱲᱟᱭ ᱠᱟᱜᱼᱟ ᱩᱱᱤ ᱫᱚ ᱥᱣᱟᱫᱷᱤᱱ ᱟᱠᱟᱱᱟᱭ᱾ ᱟᱨ ᱛᱮᱦᱮᱧ ᱥᱣᱟᱫᱷᱤᱱ ᱞᱟᱹᱜᱤᱫ ᱛᱮ ᱦᱚᱦᱚ ᱦᱚᱪᱚ ᱠᱟᱱᱟ ᱵᱚ, ᱚᱱᱟᱛᱮ ᱜᱚᱞᱟᱢ ᱨᱮᱭᱟᱜ ᱛᱚᱱᱚᱞ ᱨᱮ ᱟᱞᱚᱯᱮ ᱨᱩᱣᱟᱹᱲᱟ ᱢᱮᱱᱛᱮ ᱵᱟᱭᱵᱮᱞ ᱮ ᱞᱟᱹᱭᱮᱜᱼᱟ᱾ ᱛᱚ ᱛᱮᱦᱮᱧ ᱵᱟᱝ ᱫᱚ ᱛᱮᱦᱮᱧ ᱟᱵᱚ ᱠᱚ ᱱᱤᱡᱮᱛᱮ ᱤᱥᱚᱨᱟᱜ ᱠᱟᱛᱷᱟ ᱵᱚ ᱵᱟᱰᱟᱭ ᱢᱟ ᱟᱨ ᱵᱚ ᱵᱩᱡᱷᱟᱹᱣ ᱢᱟ, ᱡᱮᱢᱚᱱ ᱦᱤᱡᱩᱜ ᱠᱟᱱ ᱫᱤᱱ ᱨᱮ ᱢᱤᱫᱴᱟᱝ ᱢᱟᱹᱥᱤᱭᱟᱜ ᱡᱤᱵᱚᱱ ᱢᱤᱫᱴᱟᱝ ᱥᱚᱴᱷᱤᱠ ᱞᱮᱠᱟᱛᱮ ᱡᱟᱦᱟᱱᱟᱜ ᱫᱤᱜᱽᱫᱷᱮ ᱛᱚ ᱵᱟᱝᱟ, ᱢᱤᱫᱴᱟᱝ ᱥᱟᱹᱨᱤᱭᱟᱜ ᱠᱟᱛᱷᱟ ᱥᱟᱞᱟᱜ ᱛᱮ ᱟᱨ ᱡᱮᱢᱚᱱ ᱯᱩᱨᱟᱹᱯᱩᱨᱤ ᱵᱷᱟᱵᱽ ᱛᱮ, ᱥᱚᱢᱯᱩᱨᱱᱚ ᱵᱷᱟᱵᱽ ᱨᱮᱛᱮ ᱟᱨ ᱢᱟᱹᱥᱤ ᱥᱟᱞᱟᱜ ᱛᱮ ᱯᱩᱨᱟᱹ ᱡᱚᱲᱟᱣ ᱠᱟᱛᱮ, ᱥᱚᱢᱯᱩᱨᱱᱚ ᱟᱨ ᱩᱛᱥᱚᱨᱜᱚ ᱠᱟᱛᱮ, ᱱᱤᱡᱮ ᱠᱚ ᱥᱚᱢᱚᱨᱯᱚᱬ ᱠᱟᱛᱮ ᱡᱮᱢᱚᱱ ᱵᱚ ᱡᱤᱵᱚᱱ ᱵᱚ ᱵᱤᱛᱟᱹᱣ ᱫᱟᱲᱮᱭᱟᱜ ᱞᱟᱹᱜᱤᱫ ᱛᱮ ᱠᱷᱟᱱ ᱫᱚ ᱟᱵᱚ ᱠᱚ ᱤᱥᱚᱨᱟᱜ ᱠᱟᱛᱷᱟ ᱵᱟᱲᱟᱭ ᱫᱚᱨᱠᱟᱨ ᱠᱟᱱᱟ᱾ ᱛᱮᱦᱮᱧ ᱟᱭᱢᱟ ᱯᱟᱥᱴᱚᱨ ᱯᱨᱚᱪᱟᱨᱚᱠ ᱛᱮᱦᱮᱧ ᱥᱤᱠᱷᱱᱟᱹᱛ ᱵᱟᱠᱚ ᱮᱢᱚᱜ ᱠᱟᱱᱟ, ᱢᱮᱱᱠᱷᱟᱱ ᱟᱠᱚᱣᱟᱜ ᱠᱟᱨᱱᱟᱢᱟ ᱠᱚ ᱫᱮᱠᱷᱟᱭᱟ᱾ ᱟᱠᱚ ᱱᱤᱡᱮ ᱠᱚ ᱯᱷᱮᱢᱚᱥᱚᱜ ᱞᱟᱹᱜᱤᱫ ᱛᱮ, ᱟᱠᱚ ᱱᱤᱡᱮ ᱠᱚ ᱢᱤᱫᱴᱟᱝ ᱯᱟᱣᱟᱨᱯᱷᱩᱞ ᱥᱮᱵᱚᱠ ᱟᱨ Powerful pastor, powerful prophet, powerful apostle ᱱᱤᱡᱮ ᱠᱚ ᱥᱚᱫᱚᱨᱚᱜ ᱞᱟᱹᱜᱤᱫ ᱛᱮ ᱟᱭᱢᱟ ᱯᱨᱚᱠᱟᱨ ᱱᱚᱱ ᱵᱤᱵᱞᱤᱠᱟᱞ ᱮᱠᱴᱤᱵᱷᱤᱴᱤ, ᱡᱟᱦᱟᱸ ᱫᱚ ᱵᱟᱭᱵᱮᱞ ᱵᱷᱤᱛᱛᱤᱠ ᱠᱚ ᱵᱟᱝ ᱠᱟᱱᱟ, ᱚᱱᱠᱟᱱ ᱠᱟᱹᱢᱤ ᱠᱚᱠᱚ ᱥᱚᱫᱚᱨᱮᱜᱼᱟ᱾ ᱱᱚᱣᱟ ᱵᱚ ᱧᱮᱞᱮᱜᱼᱟ᱾ ᱦᱩᱭ ᱫᱟᱲᱮᱭᱟᱜᱼᱟ ᱱᱚᱣᱟ ᱵᱷᱤᱰᱤᱭᱳ ᱛᱤᱱᱟᱹᱜ ᱯᱮ ᱧᱮᱞᱮᱜᱼᱟ, ᱦᱚᱭᱛᱳ ᱛᱮᱦᱮᱧ ᱯᱮ ᱞᱟᱹᱭᱟ ᱡᱮ ᱱᱚᱣᱟ ᱯᱨᱚᱵᱷᱩ ᱨᱤᱱ ᱜᱩᱛᱤ ᱠᱚᱣᱟᱜ, ᱫᱟᱥ ᱠᱚᱣᱟᱜ ᱵᱤᱨᱩᱫᱷ ᱛᱮ ᱪᱮᱫᱟᱜ ᱮᱢ ᱨᱚᱲᱮᱜᱼᱟ ᱢᱮᱱᱛᱮ᱾ ᱢᱮᱱᱠᱷᱟᱱ ᱡᱩᱫᱤ ᱛᱮᱦᱮᱧ ᱚᱱᱟ ᱵᱟᱭᱵᱮᱞ ᱵᱷᱤᱛᱛᱤᱠ ᱠᱚ ᱵᱟᱝ ᱠᱟᱱᱟ, ᱛᱟᱦᱚᱞᱮ ᱨᱚᱲ ᱫᱚ ᱞᱟᱹᱠᱛᱤ ᱠᱟᱱ ᱜᱮᱭᱟ᱾ ᱛᱮᱦᱮᱧ ᱤᱥᱚᱨᱟᱜ ᱠᱟᱛᱷᱟ ᱛᱮᱦᱮᱧ ᱡᱩᱫᱤ ᱵᱟᱵᱚ ᱪᱤᱱᱦᱟᱹᱣ ᱫᱟᱲᱮᱭᱟᱜ ᱠᱟᱱᱟ, ᱤᱥᱚᱨᱟᱜ ᱠᱟᱛᱷᱟ ᱢᱤᱫᱴᱟᱝ ᱮ ᱨᱚᱲᱮᱜᱼᱟᱭ ᱟᱨ ᱟᱠᱚ ᱠᱟᱹᱢᱤ ᱢᱤᱫᱴᱟᱝ ᱠᱚ ᱠᱟᱹᱢᱤ ᱠᱟᱱᱟ, ᱛᱟᱦᱚᱞᱮ ᱟᱵᱚ ᱠᱚ ᱱᱤᱦᱟᱹᱛᱤ ᱱᱚᱰᱮ ᱵᱤᱯᱚᱫ ᱢᱮᱱᱟᱜᱼᱟ, ᱟᱵᱚ ᱞᱟᱹᱜᱤᱫ ᱛᱮ ᱵᱤᱯᱚᱫ ᱢᱮᱱᱟᱜᱼᱟ᱾ ᱪᱮᱫᱟᱜ ᱥᱮ ᱟᱵᱚ ᱠᱚᱫᱚ ᱚᱱᱫᱷᱚ ᱦᱚᱲ ᱫᱚᱵᱚ ᱵᱟᱝ ᱠᱟᱱᱟ᱾ ᱟᱵᱚ ᱠᱚ ᱤᱥᱚᱨᱟᱜ ᱠᱟᱛᱷᱟ ᱯᱟᱲᱦᱟᱣ ᱵᱚ ᱵᱟᱲᱟᱭ ᱠᱷᱟᱱ ᱫᱚ ᱤᱥᱚᱨᱟᱜ ᱠᱟᱛᱷᱟ ᱜᱮ ᱠᱷᱚᱫᱟᱜ ᱵᱚ ᱧᱮᱞᱟ᱾ ᱡᱩᱫᱤ ᱵᱩᱡᱷᱟᱹᱣ ᱵᱟᱵᱚ ᱵᱟᱲᱟᱭ ᱠᱟᱱ ᱠᱷᱟᱱ ᱤᱥᱚᱨᱟᱜ ᱯᱚᱵᱤᱛᱨᱚ ᱟᱛᱢᱟ ᱴᱷᱮᱱ ᱵᱚ ᱯᱨᱟᱨᱛᱷᱱᱟᱭ ᱢᱟ, ᱡᱮᱢᱚᱱ ᱩᱱᱤ ᱵᱩᱡᱷᱟᱹᱣ ᱞᱟᱹᱜᱤᱫ ᱛᱮ ᱩᱱᱤ ᱫᱟᱲᱮ ᱮᱢᱟ ᱵᱚᱣᱟᱭ, ᱵᱩᱡᱷᱟᱹᱣ ᱞᱟᱹᱜᱤᱫ ᱛᱮ ᱟᱹᱠᱤᱞᱮ ᱮᱢᱟ ᱵᱚᱣᱟᱭ᱾ ᱟᱨ ᱵᱟᱝ ᱫᱚ ᱛᱮᱦᱮᱧ ᱮᱴᱟᱜ ᱦᱚᱲ ᱵᱟᱝ ᱵᱷᱚᱨᱥᱟ ᱠᱟᱛᱮ ᱟᱵᱚ ᱠᱚ ᱱᱤᱡᱮ ᱠᱚ ᱱᱤᱡᱮ ᱟᱵᱚ ᱯᱟᱲᱦᱟᱣ ᱠᱚ᱾ ᱛᱮᱦᱮᱧ ᱤᱧ ᱱᱚᱣᱟ ᱠᱟᱛᱷᱟ ᱞᱟᱹᱭ ᱨᱮᱭᱟᱜ ᱩᱫᱽᱫᱮᱥᱥᱚ ᱱᱚᱣᱟ ᱠᱟᱱ ᱛᱤᱧᱟᱹ ᱡᱮ ᱛᱮᱦᱮᱧ ᱡᱟᱦᱟᱸ ᱞᱮᱠᱟ ᱤᱥᱚᱨᱟᱜ ᱠᱟᱛᱷᱟ ᱟᱵᱚ ᱠᱚ ᱯᱟᱲᱦᱟᱣ ᱨᱮᱭᱟᱜ ᱡᱚᱨᱩᱨᱤ ᱠᱟᱱᱟ, ᱟᱨ ᱚᱱᱠᱟ ᱞᱮᱠᱟ ᱡᱩᱫᱤ ᱵᱟᱵᱚ ᱯᱟᱲᱦᱟᱣᱟ, ᱛᱟᱦᱚᱞᱮ ᱵᱟᱵᱚ ᱵᱩᱡᱷᱟᱹᱣ ᱫᱟᱲᱮᱭᱟᱜᱼᱟ ᱛᱮᱦᱮᱧ ᱡᱟᱦᱟᱸ ᱦᱩᱭᱩᱜ ᱠᱟᱱᱟ ᱢᱟᱹᱥᱤ ᱥᱚᱢᱟᱡᱽ ᱨᱮ, ᱥᱟᱱᱟᱢᱟᱜ ᱜᱮ ᱱᱟᱯᱟᱭ, ᱥᱟᱱᱟᱢᱟᱜ ᱜᱮ ᱢᱚᱡᱽ ᱜᱮᱭᱟ, ᱥᱟᱱᱟᱢᱟᱜ ᱵᱤᱥᱚᱭ ᱜᱮ ᱴᱷᱤᱠ ᱜᱮᱭᱟ, ᱱᱚᱝᱠᱟ ᱵᱚ ᱟᱛᱟᱝᱟ᱾ ᱟᱨ ᱡᱩᱫᱤ ᱥᱟᱱᱟᱢᱟᱜ ᱜᱮ ᱴᱷᱤᱠ ᱜᱮᱭᱟ, ᱛᱟᱦᱚᱞᱮ ᱛᱮᱦᱮᱧ ᱪᱮᱫᱟᱜ ᱱᱤᱱᱟᱹᱝ ᱵᱷᱨᱟᱱᱛᱚ ᱥᱤᱠᱠᱷᱟ, ᱱᱤᱱᱟᱹᱜ ᱵᱷᱨᱟᱱᱛᱚ ᱯᱨᱚᱠᱟᱨᱟᱜ ᱡᱤᱱᱤᱥ ᱠᱚ, ᱜᱨᱩᱯ ᱠᱚ, ᱟᱭᱢᱟ ᱜᱨᱩᱯ ᱠᱚ ᱩᱰᱩᱠ ᱟᱠᱟᱱᱟ? ᱡᱚᱛᱚ ᱠᱷᱚᱱᱟᱜ ᱫᱩᱠ ᱨᱮᱭᱟᱜ ᱵᱤᱥᱚᱭ ᱱᱚᱣᱟ ᱠᱟᱱᱟ, ᱛᱮᱦᱮᱧ ᱡᱟᱦᱟᱸᱭ ᱡᱟᱦᱟᱸ ᱞᱮᱠᱟᱭ ᱵᱩᱡᱷᱟᱹᱣ ᱟᱠᱟᱫᱼᱟ, ᱩᱱᱤ ᱚᱱᱠᱟ ᱜᱮ ᱢᱤᱫᱴᱮᱱ ᱜᱨᱩᱯ ᱮ ᱵᱮᱱᱟᱣ ᱟᱠᱟᱫᱼᱟ, ᱢᱤᱫᱴᱮᱱ ᱰᱤᱱᱚᱢᱤᱱᱮᱥᱚᱱ ᱮ ᱵᱮᱱᱟᱣ ᱟᱠᱟᱫᱼᱟ᱾ ᱪᱮᱫ ᱥᱟᱹᱨᱤᱜᱮ ᱵᱟᱭᱵᱮᱞ ᱱᱚᱣᱟᱭ ᱨᱚᱲᱟ? ᱡᱮᱛᱮᱵᱮᱲᱮ ᱵᱟᱭᱵᱮᱞ ᱢᱤᱫᱴᱟᱝ ᱠᱟᱱᱟᱭ, ᱛᱟᱦᱚᱞᱮ ᱛᱮᱦᱮᱧ ᱛᱤᱱᱟᱹᱜ ᱰᱤᱱᱚᱢᱤᱱᱮᱥᱚᱱ ᱟᱨ ᱛᱤᱱᱟᱹᱜ ᱯᱨᱚᱠᱟᱨ ᱥᱤᱠᱷᱱᱟᱹᱛ ᱨᱮᱭᱟᱜ ᱛᱤᱱᱟᱹᱜ ᱥᱟᱱᱟ ᱜᱷᱟᱴᱟ ᱢᱮᱱᱟᱜᱼᱟ, ᱛᱤᱱᱟᱹᱜ ᱥᱤᱠᱷᱱᱟᱹᱛ ᱨᱮᱭᱟᱜ ᱛᱤᱱᱟᱹᱜ ᱵᱷᱨᱟᱱᱛᱚ ᱢᱮᱱᱟᱜᱼᱟ᱾ ᱛᱚ ᱱᱚᱣᱟ ᱠᱚ ᱟᱵᱚ ᱠᱚ ᱛᱮᱦᱮᱧ ᱱᱚᱣᱟ ᱫᱷᱮᱭᱟᱱ ᱵᱟᱵᱚ ᱟᱹᱜᱩᱭᱟ᱾ ᱛᱚ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱜᱮ ᱤᱧᱟᱹᱜ ᱡᱟᱜᱽᱨᱩᱛ ᱥᱟᱱᱟᱧ ᱠᱟᱱᱟ ᱡᱮ ᱟᱵᱚ ᱠᱚ ᱱᱤᱡᱮᱛᱮ ᱤᱥᱚᱨᱟᱜ ᱠᱟᱛᱷᱟ ᱵᱚ ᱪᱤᱱᱦᱟᱹᱣ ᱢᱟ, ᱵᱟᱰᱟᱭ ᱢᱟᱵᱚ, ᱥᱤᱠᱷᱱᱟᱹᱛ ᱨᱮᱭᱟᱜ ᱯᱚᱨᱚᱠ ᱵᱚ ᱪᱮᱫᱚᱜ ᱢᱟ, ᱟᱨ ᱡᱮᱢᱚᱱ ᱱᱚᱝᱠᱟᱱᱟᱜ ᱵᱤᱥᱚᱭ ᱠᱚᱨᱮ ᱠᱷᱚᱱᱟᱜ ᱟᱵᱚ ᱠᱚ ᱥᱟᱦᱟ ᱨᱮᱵᱚ ᱛᱟᱦᱮᱱ ᱢᱟ, ᱡᱟᱦᱟᱸ ᱫᱚ ᱤᱥᱚᱨᱟᱜ ᱠᱟᱛᱷᱟ ᱚᱱᱩᱥᱟᱨᱮ ᱵᱟᱝ ᱦᱩᱭᱩᱜ ᱠᱟᱱᱟ᱾ ᱛᱮᱦᱮᱧᱟᱜ ᱵᱷᱤᱰᱤᱭᱳ ᱨᱮ ᱟᱵᱚ ᱵᱚ ᱧᱮᱞᱟ ᱡᱮ ᱛᱤᱱᱟᱹᱜ ᱯᱨᱚᱠᱟᱨ ᱛᱮ ᱡᱤᱥᱩ ᱢᱟᱹᱥᱤ ᱨᱮᱱ ᱪᱮᱞᱟ ᱠᱚ ᱥᱚᱱᱚᱛ ᱡᱤᱣᱤ ᱠᱚ ᱨᱤᱥᱤᱵᱷ ᱞᱮᱫᱮᱭᱟ, ᱟᱛᱟᱝ ᱞᱮᱫᱮᱭᱟ ᱠᱚ᱾ ᱛᱚ ᱚᱱᱟ ᱵᱤᱥᱚᱭ ᱵᱚ ᱧᱮᱞᱟ, ᱡᱟᱦᱟᱸ ᱫᱚ ᱯᱟᱹᱦᱤᱞ ᱫᱷᱟᱣ ᱡᱟᱦᱟᱸ ᱵᱚ ᱧᱮᱞᱮᱜᱼᱟ, ᱡᱟᱦᱟᱸ ᱫᱚ ᱡᱚᱦᱚᱱ 20 ᱨᱮᱭᱟᱜ 22 ᱨᱮ ᱡᱤᱥᱩ ᱢᱟᱹᱥᱤ ᱠᱷᱩᱫ, ᱟᱨ ᱡᱮᱛᱮᱵᱮᱲᱮ ᱡᱤᱥᱩ ᱢᱟᱹᱥᱤ ᱯᱩᱱᱨᱩᱛᱛᱷᱟᱱ ᱯᱚᱨᱮᱛᱮ ᱟᱨ ᱥᱚᱱᱚᱛ ᱡᱤᱣᱤ ᱚᱝ ᱟᱫ ᱠᱚᱛᱮ ᱮᱢᱟᱜ ᱠᱚ ᱛᱟᱦᱮᱸᱫ᱾ ᱚᱱᱟ ᱯᱚᱨᱮ ᱛᱮᱵᱚᱱ ᱧᱮᱞᱮᱜᱼᱟ ᱡᱟᱦᱟᱸ ᱫᱚ ᱟᱯᱚᱥᱛᱚᱞ ᱯᱩᱛᱷᱤ ᱨᱮᱭᱟᱜ 2 ᱚᱫᱽᱫᱷᱟᱭ ᱨᱮᱜᱮ ᱵᱚᱱ ᱧᱮᱞᱮᱜᱼᱟ ᱡᱮ ᱚᱸᱰᱮ ᱡᱟᱦᱟᱸ ᱞᱮᱠᱟ ᱯᱨᱚᱛᱤᱜᱚᱛᱚ ᱥᱚᱱᱚᱛ ᱡᱤᱣᱤ ᱡᱟᱦᱟᱸ ᱞᱮᱠᱟ ᱚᱱᱟ ᱜᱚᱜ ᱠᱟᱛᱷᱟ ᱡᱤᱥᱩ ᱢᱟᱹᱥᱤ ᱮᱢ ᱞᱮᱫ ᱛᱟᱦᱮᱸᱫ, ᱚᱱᱟ ᱯᱚᱨᱮ ᱛᱮᱵᱚᱱ ᱧᱮᱞᱟ ᱡᱮ ᱩᱱᱠᱩ ᱞᱟᱹᱭᱟᱫ ᱠᱚᱣᱟ ᱡᱮ ᱟᱹᱰᱤ ᱥᱩᱨ ᱫᱤᱱ ᱨᱮᱜᱮ ᱟᱨ ᱥᱚᱱᱚᱛ ᱡᱤᱣᱤ ᱫᱚ ᱟᱯᱮ ᱠᱚ ᱟᱨ ᱥᱚᱱᱚᱛ ᱡᱤᱣᱤ ᱨᱮᱭᱟᱜ ᱵᱟᱯᱛᱤᱥᱢᱟ ᱯᱮ ᱧᱟᱢᱟ᱾ ᱟᱨ ᱚᱱᱟ ᱯᱚᱨᱮ ᱛᱮᱵᱚᱱ ᱧᱮᱞᱟ ᱡᱮ ᱟᱯᱚᱥᱛᱚᱞ ᱯᱩᱛᱷᱤ ᱨᱮᱭᱟᱜ 2 ᱨᱮᱭᱟᱜ ᱟᱨ 38 ᱨᱮᱵᱚᱱ ᱧᱮᱞᱮᱜᱼᱟ, ᱠᱷᱟᱱ ᱜᱮ ᱯᱟᱛᱨᱟᱥ ᱮ ᱢᱮᱛᱟᱫ ᱠᱚᱣᱟᱭ, "ᱢᱚᱱ ᱟᱹᱪᱩᱨ ᱛᱟᱯᱮ ᱟᱨ ᱟᱯᱮ ᱢᱤᱢᱤᱫ ᱦᱚᱲ ᱡᱤᱥᱩ ᱢᱟᱹᱥᱤ ᱧᱩᱛᱩᱢ ᱛᱮ ᱵᱟᱯᱛᱤᱥᱢᱚᱜ ᱯᱮ, ᱟᱯᱮᱭᱟᱜ ᱠᱟᱹᱭ ᱠᱚ ᱤᱠᱟᱹᱜ ᱛᱟᱯᱮ ᱞᱟᱹᱜᱤᱫ, ᱠᱷᱟᱱ ᱥᱚᱱᱚᱛ ᱡᱤᱣᱤ ᱨᱮᱭᱟᱜ ᱫᱟᱱ ᱯᱮ ᱧᱟᱢᱟ᱾" ᱛᱚ ᱱᱚᱰᱮ ᱯᱟᱛᱨᱟᱥ ᱱᱚᱣᱟ ᱠᱟᱛᱷᱟᱭ ᱢᱮᱛᱟ ᱠᱚ ᱠᱟᱱᱟ ᱡᱮ ᱟᱯᱮ ᱡᱤᱥᱩ ᱢᱟᱹᱥᱤ ᱧᱩᱛᱩᱢ ᱛᱮ ᱵᱟᱯᱛᱤᱥᱚᱜ ᱯᱮ, ᱮᱱᱠᱷᱟᱱ ᱟᱯᱮᱭᱟᱜ ᱠᱟᱹᱭ ᱤᱠᱟᱹ ᱥᱟᱶ ᱥᱟᱶᱛᱮ ᱟᱯᱮ ᱫᱚ ᱥᱚᱱᱚᱛ ᱡᱤᱣᱤ ᱨᱮᱭᱟᱜ ᱫᱟᱱ ᱦᱚᱸᱯᱮ ᱧᱟᱢᱟ᱾ ᱛᱚ ᱚᱱᱟ ᱯᱚᱨᱮ ᱛᱮᱵᱚᱱ ᱧᱮᱞᱮᱫ ᱠᱚᱣᱟ ᱡᱮ ᱱᱩᱠᱩ ᱡᱤᱥᱩ ᱢᱟᱹᱥᱤ ᱨᱮ ᱯᱟᱹᱛᱭᱟᱹᱣ ᱯᱚᱨᱮᱛᱮ ᱱᱩᱠᱩ ᱟᱨ ᱡᱟᱦᱟᱸ ᱫᱚ 3000 ᱦᱚᱲ ᱟᱨ ᱱᱩᱠᱩ ᱵᱟᱯᱛᱤᱥᱢᱟ ᱠᱚ ᱧᱟᱢ ᱠᱮᱜᱼᱟ, ᱚᱱᱟ ᱯᱚᱨᱮᱛᱮ ᱥᱚᱱᱚᱛ ᱡᱤᱣᱤ ᱠᱚ ᱧᱟᱢ ᱠᱮᱜᱼᱟ᱾ ᱛᱚ ᱱᱚᱣᱟ ᱵᱚᱱ ᱧᱮᱞᱮᱜᱼᱟ ᱱᱚᱰᱮ᱾ ᱟᱨ ᱚᱱᱟ ᱥᱟᱶᱛᱮ ᱟᱨᱦᱚᱸ ᱵᱚᱱ ᱧᱮᱞᱮᱜᱼᱟ ᱡᱟᱦᱟᱸ ᱫᱚ ᱟᱯᱚᱥᱛᱚᱞ ᱯᱩᱛᱷᱤ ᱨᱮᱭᱟᱜ 8 ᱨᱮᱭᱟᱜ 17 ᱨᱮ, ᱟᱨ ᱚᱸᱰᱮ ᱦᱚᱸ ᱱᱚᱣᱟ ᱵᱤᱥᱚᱭ ᱵᱚ ᱧᱟᱢᱮᱜᱼᱟ᱾ ᱟᱯᱚᱥᱛᱚᱞ 8 ᱨᱮᱭᱟᱜ 15 ᱠᱷᱚᱱᱟᱜ ᱵᱚ ᱯᱟᱲᱦᱟᱣᱟ᱾ ᱟᱨ ᱩᱱᱠᱤᱱ ᱫᱚ ᱟᱬᱜᱚ ᱦᱮᱡ ᱮᱱᱛᱮ ᱩᱱᱠᱩ ᱧᱩᱛᱩᱢ ᱛᱮᱠᱤᱱ ᱠᱚᱭ ᱠᱮᱫᱟ, ᱡᱮᱢᱚᱱ ᱥᱚᱱᱚᱛ ᱡᱤᱣᱤ ᱠᱚ ᱧᱟᱢᱮ᱾ ᱩᱱ ᱦᱟᱹᱵᱤᱡ ᱮᱱᱛᱮ ᱩᱱᱠᱩ ᱢᱩᱫᱽ ᱨᱮ ᱚᱠᱚᱭ ᱨᱮᱦᱚᱸ ᱵᱟᱭ ᱟᱬᱜᱚ ᱟᱠᱟᱱ ᱛᱟᱦᱮᱸ ᱠᱟᱱᱟ, ᱮᱠᱷᱮᱱ ᱯᱨᱚᱵᱷᱩ ᱡᱤᱥᱩ ᱧᱩᱛᱩᱢ ᱛᱮᱠᱚ ᱵᱟᱯᱛᱤᱥ ᱟᱠᱟᱱ ᱛᱟᱦᱮᱸ ᱠᱟᱱᱟ᱾ ᱠᱷᱟᱱ ᱜᱮᱠᱤᱱ ᱪᱟᱯᱚ ᱠᱮᱫ ᱠᱚᱣᱟ ᱟᱨ ᱥᱚᱱᱚᱛ ᱡᱤᱣᱤ ᱠᱚ ᱧᱟᱢ ᱠᱮᱫᱮᱭᱟ᱾ ᱛᱚ ᱱᱚᱰᱮ ᱱᱚᱣᱟ ᱵᱚᱱ ᱧᱮᱞᱮᱜᱼᱟ ᱡᱮ ᱱᱩᱠᱩ ᱠᱚᱫᱚ ᱡᱤᱥᱩ ᱢᱟᱹᱥᱤ ᱧᱩᱛᱩᱢ ᱛᱮᱠᱚ ᱵᱟᱯᱛᱤᱥᱢᱚ ᱞᱮᱱᱟ, ᱢᱮᱱᱠᱷᱟᱱ ᱥᱚᱱᱚᱛ ᱡᱤᱣᱤ ᱫᱚ ᱵᱟᱠᱚ ᱧᱟᱢ ᱞᱮᱫᱟ᱾ ᱢᱮᱱᱠᱷᱟᱱ ᱱᱩᱠᱩ ᱡᱮᱛᱮᱵᱮᱲᱮ ᱯᱟᱛᱨᱟᱥ ᱡᱮᱛᱮᱵᱮᱲᱮ ᱱᱩᱠᱩ ᱴᱷᱮᱱ ᱦᱮᱡ ᱠᱟᱛᱮ ᱛᱤ ᱪᱟᱯᱚ ᱟᱛᱮ ᱠᱚ ᱠᱚᱭ ᱠᱮᱜᱼᱟ, ᱮᱱᱠᱷᱟᱱ ᱥᱚᱱᱚᱛ ᱡᱤᱣᱤ ᱠᱚ ᱧᱟᱢ ᱠᱮᱫᱟ᱾ ᱛᱚ ᱱᱚᱰᱮ ᱢᱤᱫᱴᱮᱱ ᱵᱤᱥᱚᱭ ᱵᱚᱱ ᱧᱮᱞᱮᱜᱼᱟ ᱡᱮ ᱱᱩᱠᱩ ᱫᱚ ᱵᱟᱯᱛᱤᱥᱢᱚ ᱠᱚ ᱦᱟᱛᱟᱣ ᱞᱮᱜᱼᱟ, ᱢᱮᱱᱠᱷᱟᱱ ᱥᱚᱱᱚᱛ ᱡᱤᱣᱤ ᱫᱚ ᱵᱟᱠᱚ ᱧᱟᱢ ᱞᱮᱫᱟ᱾ ᱛᱚ ᱢᱮᱱᱠᱷᱟᱱ ᱡᱟᱦᱟᱸ ᱫᱚ ᱪᱮᱞᱟ ᱠᱚ ᱵᱟᱝᱢᱟ ᱟᱯᱚᱥᱛᱚᱞ ᱠᱚ ᱱᱩᱠᱩ ᱛᱤ ᱪᱟᱯᱚ ᱟᱛᱮ, ᱛᱤᱨᱮᱠᱚ ᱛᱤ ᱠᱚ ᱪᱟᱯᱚᱣᱟᱜ ᱠᱚᱣᱟ, ᱩᱱ ᱡᱚᱠᱷᱟᱜ ᱩᱛᱟᱹᱨ ᱥᱚᱱᱚᱛ ᱡᱤᱣᱤ ᱟᱬᱜᱚ ᱟᱠᱟᱱᱟ᱾ ᱛᱚ ᱱᱚᱣᱟ ᱤᱫᱤ ᱠᱟᱛᱮ ᱦᱚᱸ ᱟᱭᱢᱟ ᱦᱚᱲ ᱱᱚᱣᱟ ᱥᱤᱫᱷᱟᱱᱛᱚ ᱠᱚ ᱦᱟᱛᱟᱣ ᱟᱠᱟᱫᱼᱟ ᱡᱮ ᱥᱚᱱᱚᱛ ᱡᱤᱣᱤ ᱫᱚ ᱛᱤ ᱪᱟᱯᱚ ᱞᱮᱠᱷᱟᱱ ᱥᱚᱱᱚᱛ ᱡᱤᱣᱤ ᱫᱚᱠᱚ ᱧᱟᱢᱟ᱾ ᱛᱚ ᱱᱚᱣᱟ ᱦᱚᱸ ᱥᱤᱫᱷᱟᱱᱛᱚ ᱢᱮᱱᱟᱜᱼᱟ᱾ ᱞᱟᱦᱟ ᱥᱮᱫ ᱡᱮᱛᱮ ᱵᱚᱲᱚ ᱦᱤᱡᱩᱜ ᱠᱟᱱᱟ ᱟᱨ ᱚᱱᱟ ᱨᱮᱭᱟᱜ ᱪᱮᱫ ᱵᱚᱱ ᱧᱮᱞᱟ, ᱛᱤᱱᱟᱹᱜ ᱜᱟᱱ ᱵᱤᱥᱚᱭ ᱡᱟᱦᱟᱸ ᱫᱚᱵᱚᱱ ᱧᱟᱢᱟ ᱟᱨ ᱚᱱᱟ ᱫᱚ ᱪᱮᱧᱡᱽ ᱦᱩᱭ ᱟᱠᱟᱱᱟ᱾ ᱚᱱᱟ ᱯᱚᱨᱮᱛᱮ ᱡᱮᱛᱮ ᱵᱚᱲᱚ ᱵᱚᱱ ᱧᱮᱞᱮᱜᱼᱟ ᱟᱨ ᱚᱱᱟ ᱨᱮᱭᱟᱜ ᱜᱮ 8 ᱨᱮᱭᱟᱜ 36 ᱟᱨ 38 ᱨᱮ, ᱟᱨ ᱚᱸᱰᱮ ᱱᱚᱣᱟ ᱠᱟᱛᱷᱟ ᱚᱞ ᱟᱠᱟᱱᱟ᱾ ᱟᱨ ᱱᱚᱣᱟ ᱜᱷᱚᱴᱚᱱᱟ ᱵᱩᱡᱷᱟᱹᱣ ᱞᱟᱹᱜᱤᱫ ᱵᱚ ᱠᱩᱨᱩᱢᱩᱴᱩᱭᱟ᱾ ᱟᱨ ᱦᱚᱨ ᱦᱚᱨ ᱛᱮᱠᱤᱱ ᱥᱮᱱᱚᱜ ᱠᱟᱱ ᱛᱟᱦᱮᱸ ᱠᱟᱱ ᱨᱮᱜᱮ ᱢᱤᱫᱴᱤᱡ ᱫᱟᱜ ᱡᱟᱭᱜᱟ ᱛᱮᱠᱤᱱ ᱥᱮᱴᱮᱨᱮᱱᱟ᱾ ᱟᱨ ᱪᱟᱠᱨᱟ ᱫᱚ ᱢᱮᱱ ᱠᱮᱫᱟᱭ, "ᱱᱚᱜᱼᱚᱭ ᱪᱚᱝ ᱫᱟᱜ, ᱪᱮᱫ ᱟᱠᱚᱴ ᱢᱮᱱᱟᱜᱼᱟ ᱤᱧ ᱵᱟᱯᱛᱤᱥᱚᱜ ᱦᱚᱪᱚᱜ ᱨᱮᱫᱚ?" ᱟᱨ ᱯᱷᱤᱞᱤᱯ ᱮ ᱢᱮᱱ ᱠᱮᱜᱼᱟ, "ᱟᱢᱟᱜ ᱜᱚᱴᱟ ᱢᱚᱱ ᱛᱮᱢ ᱯᱟᱹᱛᱭᱟᱹᱜ ᱠᱟᱱ ᱠᱷᱟᱱ ᱵᱚᱜᱮ ᱜᱮ᱾" ᱟᱨ ᱩᱱᱤ ᱫᱚ ᱨᱚᱲ ᱨᱩᱣᱟᱹᱲ ᱛᱮ ᱢᱮᱱ ᱠᱮᱫᱟᱭ, "ᱯᱟᱹᱛᱭᱟᱹᱜ ᱠᱟᱹᱱᱟᱹᱧ ᱜᱮ ᱡᱤᱥᱩ ᱢᱟᱹᱥᱤ ᱫᱚ ᱤᱥᱚᱨ ᱨᱮᱱ ᱦᱚᱯᱚᱱ ᱠᱟᱱᱟᱭ ᱢᱮᱱᱛᱮ᱾" ᱟᱨ ᱜᱟᱹᱰᱤ ᱛᱤᱸᱜᱩ ᱛᱤᱸᱜᱩᱭ ᱦᱩᱠᱩᱢ ᱟᱫᱮᱭᱟ ᱟᱨ ᱵᱟᱱᱟ ᱦᱚᱲ ᱫᱟᱜ ᱛᱮᱠᱤᱱ ᱟᱬᱜᱚ ᱥᱮᱱ ᱮᱱᱟ, ᱯᱷᱤᱞᱤᱯ ᱦᱚᱸ ᱟᱨ ᱪᱟᱠᱨᱟ ᱦᱚᱸ᱾ ᱛᱚ ᱱᱚᱰᱮ ᱱᱚᱣᱟ ᱜᱷᱚᱴᱚᱱᱟ ᱦᱩᱭ ᱠᱟᱱᱟ, ᱡᱟᱦᱟᱸ ᱫᱚ ᱵᱚ ᱵᱟᱰᱟᱭ ᱜᱮᱭᱟ ᱡᱮ ᱡᱟᱦᱟᱸ ᱪᱟᱠᱨᱟ ᱟᱨ ᱩᱱᱤ ᱫᱚ ᱡᱮᱛᱮ ᱵᱮᱲᱮ ᱥᱟᱫᱚᱢ ᱜᱟᱹᱰᱤ ᱛᱮ ᱪᱟᱞᱟᱜ ᱠᱟᱱ ᱛᱟᱦᱮᱸᱫ, ᱢᱮᱱᱠᱷᱟᱱ ᱡᱮᱛᱮ ᱵᱮᱲᱮ ᱤᱥᱚᱨᱟᱜ ᱠᱟᱛᱷᱟ ᱟᱨ ᱯᱩᱛᱷᱤ, ᱡᱤᱥᱟᱹᱭ ᱯᱩᱛᱷᱤᱭᱮ ᱯᱟᱲᱦᱟᱣᱮᱫᱼᱟ, ᱢᱮᱱᱠᱷᱟᱱ ᱵᱟᱭ ᱵᱩᱡᱷᱟᱹᱣᱮᱫᱼᱟ᱾ ᱩᱱ ᱡᱚᱠᱷᱟᱡ ᱯᱷᱤᱞᱤᱯ, ᱡᱟᱦᱟᱸ ᱫᱚ ᱤᱥᱚᱨᱟᱜ ᱟᱛᱢᱟ ᱛᱮ ᱟᱹᱭᱩᱨ ᱠᱟᱛᱮ, ᱟᱨ ᱯᱷᱤᱞᱤᱯ ᱫᱚ ᱚᱱᱟ ᱥᱟᱫᱚᱢ ᱜᱟᱹᱰᱤ ᱥᱮᱴᱮᱨ ᱠᱮᱜᱼᱟ᱾ ᱚᱱᱟ ᱯᱚᱨᱮᱛᱮ ᱚᱸᱰᱮ ᱟᱨ ᱤᱥᱚᱨᱟᱜ ᱠᱟᱛᱷᱟᱭ ᱵᱩᱡᱷᱟᱹᱣᱟᱫ ᱫᱮᱭᱟ, ᱡᱤᱥᱩ ᱢᱟᱹᱥᱤᱭᱟᱜ ᱚᱱᱟ ᱥᱟᱥᱛᱨᱚ ᱠᱷᱚᱱᱟᱜ ᱜᱮ ᱵᱩᱡᱷᱟᱹᱣᱟᱫ ᱫᱮᱭᱟ᱾ ᱚᱱᱟ ᱯᱚᱨᱮ ᱛᱮᱵᱚᱱ ᱧᱮᱞᱮᱫᱼᱟ ᱡᱮ ᱱᱚᱣᱟ ᱠᱟᱛᱷᱟ ᱡᱮᱛᱮ ᱵᱮᱲᱮ ᱵᱩᱡᱷᱟᱹᱣ ᱠᱮᱫ ᱠᱷᱟᱱ ᱡᱤᱥᱩ ᱢᱟᱹᱥᱤᱭᱮ ᱟᱨᱮ ᱟᱸᱜᱚᱪ ᱠᱮᱫᱮᱭᱟᱭ ᱟᱨ ᱚᱸᱰᱮ ᱚᱱᱟ ᱠᱟᱛᱷᱟᱭ ᱢᱮᱛᱟᱭ ᱠᱟᱱᱟ ᱡᱮ ᱱᱤᱛᱚᱜ ᱪᱮᱫ ᱵᱟᱯᱛᱤᱥᱢᱚ ᱦᱟᱛᱟᱣ ᱨᱮ ᱤᱧᱟᱹᱜ ᱞᱟᱹᱠᱛᱤ ᱠᱟᱱᱟ᱾ ᱛᱚ ᱱᱚᱰᱮ ᱱᱚᱣᱟ ᱜᱷᱚᱴᱚᱱᱟ ᱵᱚᱱ ᱧᱟᱢᱮᱜᱼᱟ ᱡᱮ ᱱᱚᱰᱮ ᱫᱚ ᱯᱟᱹᱛᱭᱟᱹᱣ ᱯᱚᱨᱮᱛᱮ ᱟᱨ ᱵᱟᱯᱛᱤᱥᱢᱚ ᱨᱮᱭᱟᱜ ᱜᱷᱚᱴᱚᱱᱟ ᱵᱚᱱ ᱧᱮᱞᱮᱜᱼᱟ᱾ ᱟᱨ ᱚᱱᱟ ᱯᱚᱨᱮᱛᱮ ᱞᱟᱛᱟᱨ ᱥᱮᱱ ᱡᱩᱫᱤ ᱵᱚᱱ ᱯᱟᱲᱦᱟᱣᱟ, ᱩᱱ ᱡᱚᱠᱷᱚᱱ ᱵᱚᱱ ᱧᱮᱞᱮᱜᱼᱟ ᱡᱮ ᱯᱷᱤᱞᱤᱯ ᱫᱚ ᱟᱨ ᱥᱚᱱᱚᱛ ᱡᱤᱣᱤ ᱩᱱᱤ ᱫᱚ ᱟᱹᱭᱩᱨ ᱠᱟᱛᱮ ᱟᱨ ᱮᱴᱟᱜ ᱡᱟᱭᱜᱟᱭ ᱤᱫᱤ ᱠᱮᱫᱮᱭᱟ᱾ ᱛᱚ ᱱᱚᱣᱟ ᱜᱷᱚᱴᱚᱱᱟ ᱱᱚᱰᱮ ᱵᱚ ᱱᱚᱣᱟ ᱥᱚᱝᱜᱚᱛᱤ ᱡᱮᱛᱮ ᱵᱮᱲᱮ 10 ᱚᱫᱷᱭᱟᱭ ᱨᱮᱭᱟᱜ ᱚᱱᱟ 44 ᱯᱚᱫ ᱨᱮᱵᱚ ᱯᱟᱲᱦᱟᱣᱮᱜᱼᱟ, ᱚᱸᱰᱮ ᱚᱞ ᱟᱠᱟᱱᱟ, ᱯᱟᱛᱨᱟᱥ ᱚᱱᱟ ᱠᱚ ᱠᱟᱛᱷᱟᱭ ᱨᱚᱨᱚᱲ ᱠᱟᱱ ᱛᱟᱦᱮᱸ ᱠᱟᱱ ᱛᱩᱞᱩᱡ ᱜᱮ ᱠᱟᱛᱷᱟ ᱟᱸᱡᱚᱢ ᱟᱠᱟᱱ ᱥᱟᱱᱟᱢ ᱠᱚᱨᱮ ᱥᱚᱱᱚᱛ ᱡᱤᱣᱤ ᱟᱬᱜᱚᱭᱮᱱᱟ᱾ ᱛᱚ ᱱᱩᱠᱩ ᱡᱟᱦᱟᱸ ᱫᱚ ᱠᱚᱨᱱᱮᱞᱤᱭᱟᱥ ᱟᱡ ᱨᱮᱱ ᱯᱮᱲᱟ ᱠᱚ ᱟᱨ ᱟᱠᱚᱣᱟᱜ ᱯᱚᱨᱤᱵᱟᱨ ᱦᱚᱲ ᱥᱟᱞᱟᱜ ᱛᱮ ᱡᱮᱛᱮ ᱵᱮᱲᱮ ᱯᱟᱛᱨᱟᱥᱟᱜ ᱯᱨᱚᱪᱟᱨ ᱠᱚ ᱟᱸᱡᱚᱢᱮᱫ ᱛᱟᱦᱮᱸᱫ, ᱟᱨ ᱩᱱ ᱡᱚᱠᱷᱟᱜ ᱨᱮᱜᱮ ᱟᱨ ᱱᱩᱠᱩ ᱡᱮᱛᱮ ᱵᱮᱲᱮ ᱯᱟᱛᱨᱟᱥᱟᱜ ᱯᱨᱚᱪᱟᱨ ᱠᱚ ᱟᱸᱡᱚᱢᱮᱫ ᱛᱟᱦᱮᱸᱫ, ᱡᱤᱥᱩ ᱢᱟᱹᱥᱤᱭᱟᱜ ᱠᱟᱛᱷᱟ ᱟᱨ ᱡᱮᱛᱮ ᱵᱮᱲᱮ ᱞᱟᱹᱭᱟᱠᱚ ᱠᱟᱱ ᱛᱟᱦᱮᱸᱫ, ᱩᱱ ᱡᱚᱠᱷᱟᱜ ᱨᱮᱜᱮ ᱯᱚᱵᱤᱛᱨᱚ ᱟᱛᱢᱟ ᱫᱚᱭ ᱟᱬᱜᱚᱭᱮᱱᱟ᱾ ᱛᱚ ᱡᱮᱛᱮ ᱵᱮᱲᱮ ᱱᱚᱣᱟ ᱨᱮᱭᱟᱜ ᱠᱟᱛᱷᱟ ᱟᱨ ᱟᱯᱚᱥᱛᱚᱞ ᱯᱩᱛᱷᱤ 2 ᱨᱮᱭᱟᱜ 38 ᱟᱨ ᱟᱯᱚᱥᱛᱚᱞ ᱯᱩᱛᱷᱤ 8 ᱨᱮᱭᱟᱜ 17 ᱨᱮ ᱡᱮᱛᱮ ᱵᱮᱲᱮ ᱵᱚ ᱛᱩᱞᱚᱱᱟᱭᱮᱜᱼᱟ, ᱛᱟᱦᱞᱮ ᱚᱸᱰᱮ ᱢᱤᱫᱴᱟᱝ ᱵᱤᱥᱚᱭ ᱟᱵᱚ ᱵᱚ ᱧᱟᱢ ᱫᱟᱲᱮᱭᱟᱜ ᱠᱟᱱᱟ ᱡᱮ ᱱᱚᱣᱟ ᱥᱟᱞᱟᱜ ᱥᱚᱢᱟᱱ ᱫᱚ ᱵᱟᱝ ᱠᱟᱱᱟ᱾ ᱛᱚ ᱡᱮᱛᱮ ᱵᱮᱲᱮ 2 ᱨᱮᱭᱟᱜ 38 ᱨᱮᱵᱚ ᱯᱟᱲᱦᱟᱣᱮᱜᱼᱟ, ᱚᱸᱰᱮ ᱵᱚᱱ ᱧᱮᱞᱮᱜᱼᱟ ᱡᱮ ᱢᱤᱫᱴᱟᱝ ᱵᱤᱥᱚᱭ ᱡᱮ ᱚᱸᱰᱮ ᱫᱚ ᱡᱤᱥᱩ ᱢᱟᱹᱥᱤ ᱧᱩᱛᱩᱢ ᱨᱮ ᱟᱨ ᱩᱱᱤ ᱫᱚ ᱡᱮᱛᱮ ᱵᱮᱲᱮ ᱵᱟᱯᱛᱤᱥᱢᱚ ᱮᱢᱟ ᱠᱚ ᱠᱟᱱᱟᱭ, ᱚᱱᱟ ᱯᱚᱨᱮᱛᱮ ᱟᱨ ᱥᱚᱱᱚᱛ ᱡᱤᱣᱤ ᱠᱚ ᱧᱟᱢᱮᱜᱼᱟ᱾ ᱚᱱᱟ ᱯᱚᱨᱮ ᱛᱮᱵᱚ ᱧᱮᱞᱮᱜᱼᱟ ᱡᱟᱦᱟᱸ ᱫᱚ ᱚᱱᱟ ᱨᱮᱭᱟᱜ ᱜᱮ 8 ᱨᱮᱭᱟᱜ 17 ᱨᱮ, ᱟᱨ ᱚᱸᱰᱮ ᱫᱚ ᱡᱤᱥᱩ ᱢᱟᱹᱥᱤ ᱧᱩᱛᱩᱢ ᱨᱮᱠᱚ ᱯᱟᱹᱛᱭᱟᱹᱣ ᱠᱟᱱᱟ ᱥᱮ ᱵᱟᱯᱛᱤᱥᱢᱚ ᱠᱟᱱᱟ ᱠᱚ, ᱢᱮᱱᱠᱷᱟᱱ ᱟᱨ ᱩᱱᱠᱩ ᱫᱚ ᱯᱚᱵᱤᱛᱨᱚ ᱟᱛᱢᱟ ᱫᱚᱠᱚ ᱵᱟᱠᱚ ᱧᱟᱢ ᱞᱮᱜᱼᱟ᱾ ᱢᱮᱱᱠᱷᱟᱱ ᱩᱱ ᱡᱚᱠᱷᱟ ᱯᱟᱛᱨᱟᱥ ᱫᱚ ᱩᱱᱠᱩ ᱴᱷᱮᱱ ᱨᱮ ᱞᱮ ᱦᱮᱱᱰᱥ, ᱡᱟᱦᱟᱸ ᱫᱚ ᱟᱨ ᱦᱚᱥᱛᱟᱨᱯᱚᱬ, ᱡᱟᱦᱟᱸ ᱫᱚ ᱛᱤ ᱪᱟᱯᱩ ᱟᱛᱮ ᱩᱱᱠᱩᱭ ᱠᱚᱭᱚᱜ ᱠᱚᱣᱟ, ᱚᱱᱟ ᱯᱚᱨᱮᱛᱮ ᱥᱚᱱᱚᱛ ᱡᱤᱣᱤ ᱟᱬᱜᱚ ᱟᱠᱟᱱᱟ᱾ ᱛᱚ ᱱᱚᱣᱟ ᱮᱠᱥᱤᱰᱮᱱᱴ, ᱱᱚᱣᱟ ᱜᱷᱚᱴᱚᱱᱟ ᱫᱚ ᱥᱚᱢᱟᱱ ᱫᱚ ᱵᱟᱝ ᱠᱟᱱᱟ᱾ ᱟᱨ ᱚᱱᱟ ᱯᱚᱨᱮᱛᱮ ᱡᱟᱦᱟᱸ ᱜᱷᱚᱴᱚᱱᱟ ᱵᱚ ᱧᱮᱞᱮᱜᱼᱟ, ᱟᱨ ᱚᱱᱟ ᱦᱚᱸ ᱥᱚᱢᱟᱱ ᱫᱚ ᱵᱟᱝ ᱠᱟᱱᱟ᱾ ᱢᱮᱱᱠᱷᱟᱱ ᱱᱚᱰᱮ ᱡᱟᱦᱟᱸ 10 ᱚᱫᱷᱭᱟᱭ ᱨᱮᱭᱟᱜ 44 ᱯᱚᱫ ᱨᱮ ᱡᱮᱛᱮ ᱵᱚ ᱯᱟᱲᱦᱟᱣᱮᱫ, ᱱᱚᱰᱮ ᱵᱚᱸᱜᱟᱱ ᱡᱟᱹᱛ ᱦᱚᱲ ᱠᱚ, ᱡᱟᱦᱟᱸ ᱫᱚ ᱡᱮᱱᱴᱟᱭᱤᱞᱥ ᱠᱚ, ᱵᱤᱡᱟᱹᱛᱤ ᱠᱚ ᱱᱚᱰᱮ ᱵᱚ ᱧᱮᱞᱮᱫ ᱠᱚᱣᱟ᱾ ᱛᱚ ᱱᱩᱠᱩ ᱫᱚ ᱮᱱᱛᱮ ᱤᱥᱚᱨᱟᱜ ᱠᱟᱛᱷᱟ ᱡᱮᱛᱮ ᱵᱮᱲᱮ ᱠᱚ ᱟᱸᱡᱚᱢᱮᱜᱼᱟ, ᱩᱱ ᱡᱚᱠᱷᱟᱜ ᱜᱮ ᱟᱨ ᱥᱚᱱᱚᱛ ᱡᱤᱣᱤ᱾ ᱛᱚ ᱱᱚᱰᱮ ᱱᱟᱡᱮ ᱱᱩᱠᱩ ᱠᱚ ᱵᱟᱯᱛᱤᱥᱢᱚ ᱠᱚ ᱦᱟᱛᱟᱣ ᱟᱠᱟᱫᱼᱟ, ᱢᱮᱱᱠᱷᱟᱱ ᱱᱩᱠᱩ ᱵᱟᱯᱛᱤᱥᱢᱚ ᱦᱚᱸ ᱵᱟᱠᱚ ᱦᱟᱛᱟᱣ ᱟᱠᱟᱫᱼᱟ, ᱢᱮᱱᱠᱷᱟᱱ ᱱᱩᱠᱩ ᱨᱮ ᱥᱚᱱᱚᱛ ᱟᱛᱢᱟ ᱛᱮᱦᱮᱧ ᱟᱬᱜᱚᱭᱮᱱᱟ᱾ ᱛᱮᱦᱮᱧ ᱚᱱᱟᱛᱮ ᱥᱚᱱᱚᱛ ᱟᱛᱢᱟ ᱨᱮᱭᱟᱜ ᱠᱚᱱᱥᱮᱯᱴ ᱤᱫᱤ ᱠᱟᱛᱮ ᱡᱮ ᱵᱟᱭᱵᱮᱞ ᱨᱮ ᱡᱟᱦᱟᱸ ᱵᱚ ᱧᱮᱞᱮᱜᱼᱟ ᱡᱮ ᱞᱟᱦᱟᱨᱮ ᱡᱟᱦᱟᱸ ᱯᱚᱫ ᱠᱚ, ᱡᱟᱦᱟᱸ ᱜᱷᱚᱴᱚᱱᱟ ᱵᱚ ᱧᱮᱞ ᱠᱮᱜᱼᱟ, ᱚᱱᱟ ᱥᱟᱞᱟᱜ ᱛᱮ ᱱᱚᱣᱟ ᱥᱟᱞᱟᱜ ᱡᱮᱛᱮ ᱵᱚ ᱛᱩᱞᱚᱱᱟᱭᱟ, ᱮᱱᱠᱷᱟᱱ ᱪᱮᱧᱡᱽ ᱟᱠᱟᱱᱟ᱾ ᱡᱟᱦᱟᱸ ᱫᱚ ᱚᱱᱟᱛᱮ ᱟᱯᱚᱥᱛᱚᱞ ᱯᱩᱛᱷᱤ ᱫᱚ ᱢᱤᱫᱴᱟᱝ ᱪᱮᱧᱡᱤᱝ, ᱟᱡᱟᱜ ᱜᱷᱚᱴᱚᱱᱟ ᱟᱭᱢᱟ ᱥᱚᱢᱚᱭ ᱨᱮ ᱪᱮᱧᱡᱚᱜ ᱠᱟᱱᱟ᱾ ᱚᱱᱟᱛᱮ ᱟᱯᱚᱥᱛᱚᱞ ᱯᱩᱛᱷᱤ ᱠᱷᱚᱱᱟᱜ ᱛᱤᱱᱟᱹᱜ ᱜᱟᱱ ᱵᱤᱥᱚᱭ ᱟᱵᱚ ᱠᱚ ᱥᱤᱫᱷᱟᱱᱛᱚ ᱦᱟᱛᱟᱣ ᱡᱚᱠᱷᱟ ᱟᱭᱢᱟ ᱵᱤᱥᱚᱭ ᱟᱵᱚ ᱠᱚ ᱛᱩᱞᱟᱹ ᱡᱚᱠᱷᱟ ᱦᱩᱭᱩᱜᱼᱟ᱾ ᱯᱩᱨᱟᱹ ᱯᱩᱥᱛᱚᱠ ᱟᱵᱚ ᱠᱚ ᱵᱟᱰᱟᱭ ᱫᱚᱨᱠᱟᱨ᱾ ᱟᱨ ᱚᱱᱟᱛᱮ ᱛᱮᱦᱮᱧᱟᱜ ᱥᱚᱢᱚᱭ, ᱚᱠᱟ ᱥᱚᱢᱚᱭ ᱨᱮ ᱢᱮᱱᱟᱜ ᱵᱚᱣᱟ, ᱱᱚᱣᱟ ᱡᱟᱱᱠᱟᱨᱤ, ᱱᱚᱣᱟ ᱠᱚ, ᱱᱚᱣᱟ ᱥᱤᱫᱷᱟᱱᱛᱚ ᱨᱮᱭᱟᱜ ᱥᱚᱴᱷᱤᱠ ᱵᱤᱥᱚᱭ ᱵᱟᱰᱟᱭ ᱞᱟᱹᱜᱤᱫ ᱠᱷᱟᱱ ᱫᱚ ᱟᱵᱚ ᱠᱚ ᱛᱮᱦᱮᱧ ᱚᱠᱟ ᱥᱚᱢᱚᱭ ᱨᱮ ᱢᱮᱱᱟᱜ ᱵᱚᱣᱟ, ᱡᱩᱫᱤ ᱵᱟᱭᱵᱮᱞ ᱠᱷᱚᱱᱟᱜ ᱵᱚ ᱧᱮᱞᱟ, ᱛᱮᱦᱮᱧ ᱟᱵᱚ ᱯᱟᱣᱩᱞᱟᱜ ᱡᱟᱭᱜᱟ ᱨᱮ ᱢᱮᱱᱟᱜ ᱵᱚᱣᱟ, ᱯᱟᱣᱩᱞᱟᱜ ᱢᱤᱱᱤᱥᱴᱨᱤ ᱥᱚᱢᱚᱭ ᱨᱮ ᱢᱮᱱᱟᱜ ᱵᱚᱣᱟ᱾ ᱛᱚ ᱚᱱᱟᱛᱮ ᱛᱮᱦᱮᱧ ᱯᱟᱣᱩᱞᱟᱜ ᱵᱤᱥᱚᱭ ᱡᱮᱛᱮ ᱵᱮᱲᱟ ᱟᱵᱚ ᱠᱚ, ᱡᱟᱦᱟᱸ ᱫᱚ ᱢᱩᱪᱟᱹᱫ, ᱡᱟᱦᱟᱸ ᱫᱚ ᱞᱟᱥᱴ ᱨᱮ ᱡᱟᱦᱟᱸ ᱫᱚ ᱤᱥᱚᱨ ᱵᱟᱵᱟ ᱯᱩᱨᱟᱹᱯᱩᱨᱤ ᱟᱡᱟᱜ ᱯᱨᱚᱠᱟᱥᱚᱱᱮ ᱮᱢ ᱠᱟᱣᱫᱮᱭᱟ᱾ ᱟᱨ ᱛᱮᱦᱮᱧ ᱵᱚ ᱵᱟᱰᱟᱭ ᱫᱟᱲᱮᱭᱟᱜ ᱠᱟᱱᱟ ᱡᱮ ᱡᱟᱦᱟᱸ ᱫᱚ ᱱᱤᱛᱚᱜ ᱫᱚ ᱡᱟᱦᱟᱸ ᱯᱟᱣᱩᱞᱩᱥᱟᱜ ᱯᱨᱚᱪᱟᱨ ᱵᱟᱝᱢᱟ ᱯᱟᱣᱩᱞᱩᱥᱟᱜ ᱵᱤᱥᱚᱭ ᱠᱚ ᱟᱵᱚ ᱠᱚᱣᱟᱜ ᱜᱩᱨᱩᱛᱛᱚᱯᱩᱨᱱᱚ ᱵᱤᱥᱚᱭ ᱠᱟᱱᱟ᱾ ᱟᱨ ᱛᱮᱦᱮᱧ ᱚᱱᱟ ᱜᱮᱠᱚ ᱵᱷᱩᱞᱟ ᱟᱭᱢᱟ ᱥᱚᱢᱚᱭ ᱨᱮ᱾ ᱛᱮᱦᱮᱧ ᱯᱟᱣᱞᱩᱥ ᱴᱷᱮᱱ ᱫᱚ ᱵᱟᱠᱚ ᱥᱮᱴᱮᱨᱚᱜᱼᱟ, ᱢᱮᱱᱠᱷᱟᱱ ᱯᱟᱛᱨᱟᱥ ᱴᱷᱮᱱ ᱜᱮ ᱟᱠᱚᱴ ᱠᱟᱛᱮ ᱠᱚ ᱛᱟᱦᱮᱱᱟ, ᱡᱟᱦᱟᱸ ᱯᱚᱨ ᱨᱮ ᱟᱨ ᱚᱥᱚᱞ ᱨᱮ ᱪᱮᱫ ᱠᱟᱱᱟ ᱚᱱᱟ ᱵᱟᱠᱚ ᱵᱩᱡᱷᱟᱹᱣ ᱫᱟᱲᱮᱭᱟᱜᱼᱟ᱾ ᱚᱱᱟ ᱥᱚᱸᱜᱮᱛᱮ ᱟᱨᱦᱚᱸ ᱡᱮᱛᱮ ᱵᱮᱲᱟ ᱵᱚᱱ ᱧᱮᱞᱮᱜᱼᱟ 15 ᱚᱫᱷᱭᱟᱭ ᱨᱮᱭᱟᱜ ᱜᱮ 8 ᱯᱚᱫ ᱨᱮ, ᱟᱨ ᱚᱱᱛᱚᱨ ᱵᱟᱰᱟᱭ ᱤᱥᱚᱨ ᱫᱚ ᱩᱱᱠᱩᱭ ᱜᱚᱦᱟᱫ ᱠᱚᱣᱟ, ᱥᱚᱱᱚᱛ ᱡᱤᱣᱤ ᱮᱢᱟᱫ ᱠᱚᱛᱮ ᱟᱵᱚ ᱮᱢᱟᱫ ᱠᱚᱵᱚᱱ ᱞᱮᱠᱟᱜᱮ᱾ ᱛᱚ ᱱᱚᱰᱮ ᱯᱟᱛᱨᱟᱥ ᱱᱚᱣᱟ ᱠᱟᱛᱷᱟᱭ ᱞᱟᱹᱭᱮᱜᱼᱟ ᱡᱮ, ᱟᱨ ᱚᱱᱛᱚᱨ ᱵᱟᱰᱟᱭ ᱤᱥᱚᱨ ᱫᱚ ᱩᱱᱠᱩᱭ ᱜᱚᱦᱟᱫ ᱠᱚᱣᱟ ᱥᱚᱱᱚᱛ ᱡᱤᱣᱤ ᱮᱢᱟᱫ ᱠᱚᱛᱮ ᱟᱵᱚ ᱮᱢᱟᱫ ᱠᱚᱵᱚᱱ ᱞᱮᱠᱟᱜᱮ᱾ ᱛᱚ ᱱᱚᱰᱮ ᱚᱠᱚᱭᱟᱜ ᱠᱟᱛᱷᱟᱭ ᱞᱟᱹᱭᱮᱜᱼᱟ? ᱱᱚᱰᱮ ᱩᱱᱠᱩ ᱠᱟᱛᱷᱟᱭ ᱞᱟᱹᱭᱮᱜᱼᱟ ᱡᱟᱦᱟᱸ ᱫᱚ ᱵᱚᱸᱜᱟᱱ ᱡᱟᱹᱛ ᱠᱚ ᱦᱚᱲ ᱠᱚ, ᱩᱱᱠᱩ ᱵᱤᱡᱟᱹᱛᱤ ᱦᱚᱲ ᱠᱚᱣᱟᱜ ᱠᱟᱛᱷᱟᱭ ᱞᱟᱹᱭᱮᱜᱼᱟ ᱡᱮ ᱩᱱᱠᱩ ᱪᱮᱫ ᱞᱮᱠᱟ ᱥᱚᱱᱚᱛ ᱡᱤᱣᱤ ᱠᱚ ᱧᱟᱢ ᱠᱟᱫᱟ᱾ ᱱᱚᱰᱮ ᱞᱟᱹᱭᱮᱜᱼᱟ ᱡᱮ ᱡᱟᱦᱟᱸ ᱞᱮᱠᱟ ᱟᱵᱚ ᱵᱚ ᱧᱟᱢ ᱠᱟᱫᱟ, ᱛᱚ ᱚᱠᱟ ᱞᱮᱠᱟ ᱠᱚ ᱱᱩᱠᱩ ᱠᱚ ᱧᱟᱢ ᱠᱟᱫᱟ? ᱵᱟᱭᱵᱮᱞ ᱮ ᱞᱟᱹᱭᱮᱜᱼᱟ ᱡᱮ ᱟᱨ ᱚᱱᱩᱜᱨᱚᱦᱚ ᱛᱮ ᱯᱟᱹᱛᱭᱟᱹᱣ ᱦᱚᱛᱮ ᱛᱮ ᱟᱨ ᱥᱚᱱᱚᱛ ᱡᱤᱣᱤ ᱟᱵᱚ ᱵᱚ ᱧᱟᱢ ᱠᱟᱜᱼᱟ᱾ ᱛᱚ ᱢᱮᱱᱠᱷᱟᱱ ᱛᱮᱦᱮᱧ ᱱᱚᱝᱠᱟᱱᱟᱜ ᱵᱤᱥᱚᱭ ᱡᱟᱦᱟᱸ ᱫᱚ ᱚᱥᱚᱞ ᱨᱮᱭᱟᱜ ᱵᱤᱥᱚᱭ ᱱᱚᱰᱮ ᱦᱚᱸ ᱥᱚᱫᱚᱨᱚᱜ ᱠᱟᱱ ᱜᱮᱭᱟ, ᱡᱮ ᱱᱩᱭ ᱡᱟᱦᱟᱸ ᱯᱟᱛᱨᱟᱥ ᱱᱚᱣᱟ ᱠᱟᱛᱷᱟᱭ ᱥᱚᱫᱚᱨᱮᱜᱼᱟ, ᱢᱮᱱᱠᱷᱟᱱ ᱞᱟᱦᱟᱨᱮ ᱡᱟᱦᱟᱸ ᱠᱟᱛᱷᱟ ᱠᱷᱩᱫ ᱯᱟᱛᱨᱟᱥ ᱮ ᱱᱚᱰᱮ ᱞᱟᱹᱭᱮᱜᱼᱟ ᱡᱮ ᱟᱨ ᱟᱯᱮ ᱫᱚ ᱵᱟᱯᱛᱤᱥᱢᱚᱜ ᱯᱮ, ᱡᱤᱥᱩ ᱢᱟᱹᱥᱤ ᱧᱩᱛᱩᱢ ᱛᱮ ᱵᱟᱯᱛᱤᱥᱢᱚᱜ ᱯᱮ, ᱮᱱᱠᱷᱟᱱ ᱯᱮ ᱟᱨ ᱯᱚᱵᱤᱛᱨᱚ ᱟᱛᱢᱟ ᱯᱮ ᱧᱟᱢᱟ᱾ ᱢᱮᱱᱠᱷᱟᱱ ᱱᱚᱰᱮ ᱡᱟᱦᱟᱸ ᱠᱟᱛᱷᱟᱭ ᱥᱚᱫᱚᱨᱮᱜᱼᱟ, ᱱᱚᱣᱟ ᱫᱚ ᱱᱚᱣᱟ ᱠᱟᱛᱷᱟ ᱠᱟᱱᱟ ᱡᱮ ᱛᱮᱦᱮᱧ ᱚᱱᱩᱜᱨᱚᱦᱚ ᱫᱟᱭᱟᱛᱮ ᱟᱨ ᱟᱵᱚ ᱠᱚᱫᱚ ᱛᱮᱦᱮᱧ ᱫᱚᱵᱚ ᱵᱟᱧᱪᱟᱣ ᱟᱠᱟᱱᱟ, ᱟᱨ ᱚᱱᱟ ᱦᱚᱛᱮ ᱛᱮᱜᱮ ᱛᱮᱦᱮᱧ ᱟᱵᱚ ᱦᱚᱸ ᱟᱨ ᱥᱚᱱᱚᱛ ᱡᱤᱣᱤ ᱵᱚ ᱧᱟᱢ ᱠᱟᱣᱱᱟ ᱢᱮᱱᱛᱮ ᱱᱚᱣᱟ ᱠᱟᱛᱷᱟ, ᱱᱚᱣᱟ 15 ᱨᱮᱭᱟᱜ 8 ᱨᱮ, ᱱᱚᱣᱟ ᱚᱫᱷᱭᱟᱭ ᱯᱩᱨᱟᱹᱯᱩᱨᱤ 15 ᱚᱫᱷᱭᱟᱭ ᱡᱮᱛᱮ ᱵᱟᱲᱮ ᱵᱚ ᱯᱟᱲᱦᱟᱣᱟ, ᱮᱱᱠᱷᱟᱱ ᱵᱚ ᱵᱩᱡᱷᱟᱹᱣ ᱫᱟᱲᱮᱭᱟᱜᱼᱟ ᱡᱮ ᱥᱟᱹᱨᱤᱜᱮ ᱱᱚᱣᱟ ᱠᱚᱱᱥᱮᱯᱴ ᱱᱚᱰᱮ ᱫᱚ ᱚᱠᱟ ᱵᱤᱥᱚᱭ ᱪᱟᱹᱞᱩᱜ ᱠᱟᱱᱟ ᱢᱮᱱᱛᱮ᱾ ᱟᱨ ᱚᱱᱟ ᱥᱟᱞᱟᱜ ᱛᱮ ᱟᱨ ᱢᱤᱫᱴᱟᱝ ᱵᱤᱥᱚᱭ ᱵᱚᱱ ᱧᱮᱞᱮᱜᱼᱟ, ᱡᱟᱦᱟᱸ ᱫᱚ ᱚᱱᱟ 19 ᱨᱮᱭᱟᱜ 1 ᱠᱷᱚᱱᱟᱜ 8 ᱨᱮ᱾ ᱟᱨ ᱱᱚᱝᱠᱟ ᱦᱩᱭᱮᱱᱟ, ᱟᱯᱞᱚᱥ ᱠᱚᱨᱤᱱᱛᱷᱤ ᱨᱮ ᱛᱟᱦᱮᱸ ᱠᱟᱱ ᱨᱮ ᱯᱟᱣᱩᱞ ᱫᱚ ᱪᱮᱛᱟᱱ ᱫᱤᱥᱚᱢ ᱴᱚᱴᱷᱟ ᱛᱟᱞᱟᱛᱮ ᱫᱟᱬᱟ ᱤᱫᱤ ᱠᱟᱛᱮ ᱮᱯᱷᱮᱥᱩᱥ ᱛᱮ ᱦᱮᱡ ᱮᱱᱟᱭ᱾ ᱟᱨ ᱛᱤᱱ ᱦᱩᱰᱤᱡ ᱪᱮᱞᱟ ᱠᱚ ᱪᱚᱭ ᱧᱟᱢ ᱠᱮᱫ ᱠᱚᱣᱟ, ᱟᱨᱮ ᱢᱮᱛᱟᱜ ᱠᱚᱣᱟᱭ, "ᱯᱟᱹᱛᱭᱟᱹᱣ ᱨᱮ ᱥᱚᱱᱚᱛ ᱡᱤᱣᱤ ᱯᱮ ᱧᱟᱢ ᱠᱮᱫᱮᱭᱟ?" ᱟᱫᱚ ᱠᱚ ᱢᱮᱛᱟᱜ ᱫᱮᱭᱟ, "ᱥᱚᱱᱚᱛ ᱡᱤᱣᱤ ᱢᱮᱱᱟᱭᱟ ᱥᱮ ᱵᱟᱝ, ᱚᱱᱟ ᱫᱚ ᱟᱸᱡᱚᱢ ᱦᱚᱸ ᱵᱟᱞᱮ ᱟᱸᱡᱚᱢ ᱞᱮᱫᱼᱟ᱾" ᱠᱷᱟᱱ ᱜᱮ ᱢᱮᱱ ᱠᱮᱫᱟᱭ, "ᱮᱸᱰᱮᱠᱷᱟᱱ ᱚᱠᱟᱴᱟᱜ ᱛᱮᱯᱮ ᱵᱟᱯᱛᱤᱥᱢᱟᱭᱮᱱᱟ?" ᱢᱮᱱ ᱠᱮᱫᱟ ᱠᱚ, "ᱡᱚᱦᱚᱱ ᱨᱮᱭᱟᱜ ᱵᱟᱯᱛᱤᱥᱢᱟ ᱛᱮ᱾" ᱟᱫᱚ ᱯᱟᱣᱩᱞ ᱮ ᱢᱮᱱ ᱠᱮᱫᱟᱭ, "ᱡᱚᱦᱚᱱ ᱫᱚ ᱢᱚᱱ ᱟᱹᱪᱩᱨ ᱨᱮᱭᱟᱜ ᱵᱟᱯᱛᱤᱥᱢᱟ ᱛᱮ ᱵᱟᱯᱛᱤᱥᱢᱟ ᱞᱮᱫ ᱠᱚᱣᱟᱭ, ᱫᱤᱥᱚᱢ ᱦᱚᱲᱮ ᱢᱮᱛᱟᱫ ᱠᱚᱛᱮ, ᱟᱡ ᱛᱟᱭᱚᱢ ᱛᱮ ᱫᱟᱨᱟᱭ ᱠᱟᱹᱱᱤᱡ ᱨᱮ ᱡᱮᱢᱚᱱ ᱠᱚ ᱯᱟᱹᱛᱭᱟᱹᱣ, ᱢᱮᱛᱟᱜ ᱢᱮ ᱡᱤᱥᱩ ᱨᱮᱜᱮ᱾" ᱟᱨ ᱚᱱᱟ ᱠᱚ ᱟᱸᱡᱚᱢ ᱠᱮᱫ ᱠᱷᱟᱱ ᱯᱨᱚᱵᱷᱩ ᱡᱤᱥᱩ ᱧᱩᱛᱩᱢ ᱛᱮ ᱵᱟᱯᱛᱤᱥᱢᱟ ᱦᱚᱪᱚᱭᱮᱱ᱾ ᱟᱨ ᱯᱟᱣᱩᱞ ᱩᱱᱠᱩᱭ ᱪᱟᱯᱚ ᱠᱮᱫ ᱠᱚ ᱠᱷᱟᱱ ᱥᱚᱱᱚᱛ ᱡᱤᱣᱤ ᱫᱚ ᱩᱱᱠᱩ ᱨᱮ ᱦᱮᱡ ᱮᱱᱟ᱾ ᱟᱨ ᱵᱩᱞᱤ ᱠᱚᱛᱮ ᱠᱚ ᱨᱚᱲ ᱠᱮᱫᱟ ᱟᱨ ᱠᱚ ᱱᱮᱵᱤ ᱠᱮᱫᱟ᱾ ᱟᱨ ᱩᱱᱠᱩ ᱫᱚ ᱡᱚᱛᱚ ᱨᱮ 12 ᱜᱟᱱ ᱦᱮᱨᱮᱞ ᱦᱚᱯᱚᱱ ᱠᱚ ᱛᱟᱦᱮᱸ ᱠᱟᱱᱟ᱾ ᱛᱚ ᱱᱚᱰᱮ ᱡᱟᱦᱟᱸ ᱫᱚ 12ᱴᱤ ᱦᱚᱲᱟᱜ ᱠᱟᱛᱷᱟ ᱱᱚᱰᱮ ᱦᱚᱸᱵᱚᱱ ᱧᱮᱞᱮᱜᱼᱟ, ᱡᱮ ᱱᱩᱠᱩ ᱫᱚ ᱚᱠᱟ ᱞᱮᱠᱟ ᱥᱚᱱᱚᱛ ᱡᱤᱣᱤ ᱠᱚ ᱧᱟᱢ ᱠᱮᱜᱼᱟ, ᱡᱟᱦᱟᱸ ᱞᱮᱠᱟ ᱫᱚ ᱱᱚᱣᱟ ᱫᱚ ᱥᱮᱠᱮᱱᱰ ᱡᱮᱠᱷᱟ ᱡᱟᱦᱟᱸ ᱫᱚ ᱨᱤᱯᱤᱴ ᱟᱠᱟᱱᱟ, ᱡᱟᱦᱟᱸ ᱫᱚ ᱟᱨ ᱦᱚᱥᱛᱟᱨᱯᱚᱬ ᱵᱟᱝᱢᱟ ᱛᱤ ᱪᱟᱯᱩ ᱟᱛᱮ ᱱᱩᱠᱩ ᱟᱨ ᱥᱚᱱᱚᱛ ᱡᱤᱣᱤ ᱠᱚ ᱧᱟᱢ ᱠᱮᱫ ᱠᱚᱣᱟ᱾ ᱛᱮᱦᱮᱧ ᱟᱵᱚ ᱠᱚ ᱛᱮᱦᱮᱧ ᱱᱚᱣᱟ ᱛᱩᱞᱟᱹ ᱡᱚᱠᱷᱟ ᱨᱮᱭᱟᱜ ᱠᱟᱛᱷᱟ ᱠᱟᱱᱟ᱾ ᱟᱯᱚᱥᱛᱚᱞ ᱯᱩᱛᱷᱤ ᱨᱮ ᱡᱟ ᱜᱷᱚᱴᱚᱱᱟ ᱟᱵᱚ ᱵᱚᱱ ᱧᱮᱞᱮᱜᱼᱟ, ᱢᱮᱱᱠᱷᱟᱱ ᱱᱚᱰᱮ ᱡᱚ ᱥᱚᱱᱚᱛ ᱟᱛᱢᱟ ᱨᱮᱭᱟᱜ ᱡᱟᱦᱟᱸ ᱫᱚ ᱨᱤᱥᱤᱵᱷ ᱨᱮᱭᱟᱜ ᱵᱤᱥᱚᱭ ᱫᱚ ᱟᱨ ᱥᱚᱢᱟᱱ ᱫᱚ ᱵᱟᱹᱱᱩᱜ ᱟᱹᱱᱤᱡ, ᱢᱮᱱᱠᱷᱟᱱ ᱱᱚᱣᱟ ᱨᱮᱭᱟᱜ ᱪᱮᱧᱡᱤᱝ ᱦᱩᱭ ᱟᱠᱟᱱᱟ᱾ ᱛᱚ ᱡᱟᱦᱟᱱᱟᱜ ᱵᱤᱥᱚᱭ ᱜᱮ ᱱᱚᱰᱮ ᱡᱟᱦᱟᱱ ᱵᱤᱥᱚᱭ ᱠᱚᱜᱮ ᱵᱚᱱ ᱧᱮᱞ ᱠᱮᱜᱼᱟ, ᱱᱚᱣᱟ ᱫᱚ ᱢᱤᱫᱴᱟᱝ ᱟᱨ ᱡᱟᱦᱟᱱᱟᱜ ᱫᱚ ᱢᱤᱫᱴᱟᱝ ᱥᱤᱫᱽᱫᱷᱟᱱᱛᱚ ᱵᱟᱵᱚ ᱵᱮᱱᱟᱣ ᱫᱟᱲᱮᱭᱟᱜᱼᱟ᱾ ᱪᱮᱫᱟᱜ ᱵᱟᱵᱚ ᱵᱮᱱᱟᱣ ᱫᱟᱲᱮᱭᱟᱜᱼᱟ? ᱪᱮᱫᱟᱜ ᱥᱮ ᱱᱤᱛ ᱫᱷᱟᱹᱵᱤᱡ ᱛᱮ ᱟᱵᱚ ᱠᱚ ᱥᱚᱱᱚᱛ ᱟᱛᱢᱟ ᱤᱫᱤ ᱠᱟᱛᱮ ᱨᱮᱭᱟᱜ ᱯᱩᱨᱟᱹᱯᱩᱨᱤ ᱱᱤᱥᱴᱟᱹ ᱯᱩᱥᱴᱤ ᱵᱤᱥᱚᱭ ᱫᱚ ᱟᱨ ᱵᱟᱭᱵᱮᱞ ᱟᱨ ᱟᱯᱚᱥᱛᱚᱞ ᱯᱩᱛᱷᱤ ᱨᱮ ᱫᱟᱬᱟ ᱥᱩᱢᱩᱝ ᱛᱮᱫᱚ ᱵᱟᱝᱟ, ᱢᱮᱱᱠᱷᱟᱱ ᱞᱟᱦᱟ ᱥᱮᱱ ᱨᱮᱭᱟᱜ ᱯᱩᱛᱷᱤ ᱠᱚ ᱟᱵᱚ ᱠᱚ ᱪᱟᱞᱟᱣ ᱦᱩᱭᱩᱜ ᱛᱟᱵᱚᱱᱟ᱾ ᱡᱮ ᱞᱟᱦᱟ ᱨᱮᱭᱟᱜ ᱯᱩᱛᱷᱤ ᱠᱚ ᱟᱨᱦᱚᱸ ᱪᱮᱫ ᱮ ᱥᱚᱫᱚᱨᱮᱜᱼᱟ? ᱯᱟᱣᱞᱩᱥ ᱡᱟᱦᱟᱸᱭ ᱫᱚ ᱟᱨ ᱯᱨᱚᱪᱟᱨᱚᱠ ᱵᱤᱡᱟᱹᱛᱤ ᱠᱚ ᱞᱟᱹᱜᱤᱫ ᱛᱮ ᱠᱷᱟᱥ ᱟᱯᱚᱥᱛᱚᱞᱮ ᱵᱟᱪᱷᱟᱣ ᱞᱮᱫᱮᱭᱟ, ᱟᱨ ᱩᱱᱤ ᱴᱷᱮᱱ ᱪᱮᱫ ᱪᱮᱫ ᱟᱨ ᱯᱨᱚᱠᱟᱥᱚᱱ ᱟᱨ ᱤᱥᱚᱨ ᱵᱟᱵᱟᱭ ᱮᱢᱟᱫᱮ ᱛᱟᱦᱮᱸᱫ, ᱚᱱᱟ ᱯᱨᱚᱠᱟᱥᱚᱱ ᱟᱫᱷᱟᱨ ᱛᱮ ᱛᱮᱦᱮᱧ ᱟᱵᱚ ᱠᱚᱵᱚ ᱱᱚᱰᱟ ᱱᱚᱣᱟ ᱠᱟᱛᱷᱟ ᱵᱚ ᱱᱤᱥᱴᱟᱹ ᱫᱟᱲᱮᱭᱟᱜᱼᱟ ᱡᱮ ᱟᱨ ᱟᱞᱟᱜᱽ ᱵᱤᱥᱚᱭ ᱚᱠᱟᱨᱮ ᱱᱚᱣᱟ ᱵᱟᱵᱚᱫ ᱛᱮ ᱪᱮᱫ ᱚᱞ ᱟᱠᱟᱱᱟ᱾ ᱚᱱᱟᱛᱮ ᱛᱮᱦᱮᱧ ᱱᱚᱣᱟ ᱠᱟᱛᱷᱟᱧ ᱨᱟᱠᱟᱵᱮᱜᱼᱟ, ᱛᱮᱦᱮᱧ ᱱᱚᱣᱟ ᱡᱮ ᱨᱤᱥᱤᱵᱷ, ᱥᱚᱱᱚᱛ ᱟᱛᱢᱟ ᱥᱚᱱᱚᱛ ᱡᱤᱣᱤ ᱨᱤᱥᱤᱵᱷ ᱤᱫᱤ ᱠᱟᱛᱮ ᱟᱭᱢᱟ ᱠᱚᱱᱯᱷᱤᱭᱩᱡᱚᱱ ᱟᱨ ᱟᱭᱢᱟ ᱯᱨᱚᱠᱟᱨ ᱥᱤᱠᱷᱱᱟᱹᱛ, ᱡᱟᱦᱟᱸ ᱫᱚ ᱢᱤᱫᱴᱟᱝ ᱯᱚᱫ ᱤᱫᱤ ᱠᱟᱛᱮ ᱡᱳᱨ ᱠᱚ ᱮᱢᱚᱜᱼᱟ᱾ ᱢᱮᱱᱠᱷᱟᱱ ᱥᱟᱹᱨᱤᱜᱮ ᱯᱩᱨᱟᱹᱯᱩᱨᱤ ᱵᱟᱭᱵᱮᱞ ᱪᱮᱫ ᱮ ᱨᱚᱲᱮᱜᱼᱟ, ᱚᱱᱟ ᱟᱵᱚ ᱠᱚ ᱵᱟᱲᱟᱭ ᱞᱟᱹᱠᱛᱤ ᱠᱟᱱᱟ᱾ ᱟᱨ ᱚᱱᱟᱛᱮ ᱢᱤᱫᱴᱟᱝ ᱯᱚᱫ, ᱢᱤᱫᱴᱟᱝ ᱜᱷᱚᱴᱚᱱᱟ ᱠᱷᱚᱱᱟᱜ ᱫᱚ ᱟᱵᱚ ᱥᱤᱫᱽᱫᱷᱟᱱᱛᱚ ᱵᱟᱵᱚ ᱦᱟᱛᱟᱣ ᱫᱟᱲᱮᱭᱟᱜᱼᱟ᱾ ᱪᱮᱫᱟᱜ ᱥᱮ ᱱᱚᱰᱮ ᱵᱚ ᱧᱮᱞᱮᱜᱼᱟ ᱡᱮ ᱱᱩᱠᱩ ᱡᱟᱦᱟᱸ ᱥᱚᱱᱚᱛ ᱟᱛᱢᱟ ᱨᱮᱭᱟᱜ ᱡᱟᱦᱟᱸ ᱫᱚ ᱨᱤᱥᱤᱵᱷ, ᱡᱟᱦᱟᱸ ᱫᱚ ᱟᱬᱜᱚᱱ ᱟᱛᱟᱝ ᱫᱚ ᱟᱞᱟᱜᱽ ᱟᱞᱟᱜᱽ ᱵᱤᱥᱚᱭ ᱛᱮ, ᱟᱞᱟᱜᱽ ᱟᱞᱟᱜᱽ ᱥᱚᱢᱚᱭ ᱨᱮ, ᱟᱞᱟᱜᱽ ᱟᱞᱟᱜᱽ ᱯᱨᱚᱠᱟᱨ ᱛᱮ ᱪᱮᱧᱡᱤᱝ ᱵᱚ ᱧᱮᱞᱮᱜᱼᱟ᱾ ᱛᱚ ᱚᱠᱟ ᱡᱚᱠᱷᱟᱜ ᱱᱚᱰᱮ ᱵᱚ ᱧᱮᱞᱮᱜᱼᱟ ᱡᱮ ᱵᱟᱯᱛᱤᱥᱢᱟ ᱯᱚᱨᱮᱛᱮ ᱥᱚᱱᱚᱛ ᱡᱤᱣᱤ ᱟᱬᱜᱚ, ᱚᱠᱟ ᱡᱚᱠᱷᱟᱜ ᱵᱚ ᱧᱮᱞᱮᱜᱼᱟ ᱡᱮ ᱡᱮᱛᱮ ᱵᱮᱲᱮ ᱛᱤ ᱵᱟᱯᱛᱤᱥᱢᱟ ᱠᱚ ᱧᱟᱢ ᱟᱠᱟᱫ, ᱢᱮᱱᱠᱷᱟᱱ ᱛᱤ ᱪᱟᱯᱩ ᱠᱟᱛᱮ ᱩᱛᱟᱹᱨ ᱥᱚᱱᱚᱛ ᱡᱤᱣᱤ ᱟᱬᱜᱚ ᱠᱟᱱᱟ᱾ ᱟᱨ ᱢᱤᱫ ᱡᱚᱠᱷᱟ ᱵᱚ ᱧᱮᱞᱮᱜᱼᱟ ᱡᱮ ᱛᱤᱱᱨᱮ ᱟᱨ ᱵᱚᱸᱜᱟᱱ ᱡᱟᱹᱛ ᱦᱚᱲ ᱠᱚ ᱴᱷᱮᱱ ᱫᱚ ᱤᱥᱚᱨᱟᱜ ᱠᱟᱛᱷᱟ ᱠᱚ ᱨᱚᱲᱮᱜᱼᱟ, ᱩᱱ ᱡᱚᱠᱷᱟᱜ ᱜᱮ ᱩᱱᱠᱩ ᱴᱷᱮᱱ ᱟᱨ ᱥᱚᱱᱚᱛ ᱡᱤᱣᱤ ᱟᱬᱜᱚ ᱠᱟᱱᱟ᱾ ᱡᱮ ᱩᱱᱠᱩ ᱵᱟᱯᱛᱤᱥᱢᱟ ᱠᱚ ᱦᱟᱛᱟᱣ ᱟᱠᱟᱫ, ᱢᱮᱱᱠᱷᱟᱱ ᱩᱱᱠᱩ ᱫᱚ ᱥᱚᱱᱚᱛ ᱡᱤᱣᱤ ᱠᱚ ᱟᱬᱜᱚᱱᱟ᱾ ᱛᱚ ᱱᱚᱣᱟ ᱡᱮᱛᱮ ᱵᱮᱲᱮ ᱵᱚ ᱧᱮᱞᱮᱫ ᱠᱷᱟᱱ ᱫᱚ ᱱᱚᱣᱟ ᱠᱚᱱᱠᱞᱩᱡᱚᱱ ᱨᱮ ᱵᱟᱵᱚ ᱥᱮᱴᱮᱨ ᱫᱟᱲᱮᱭᱟᱜᱼᱟ ᱡᱮ ᱢᱤᱫᱴᱟᱝ ᱜᱮ ᱡᱟᱦᱟᱱᱟᱜ ᱠᱟᱱᱟ ᱢᱮᱱᱛᱮ᱾ ᱚᱱᱟᱛᱮ ᱟᱭᱢᱟ ᱥᱚᱢᱚᱭ ᱨᱮ ᱛᱮᱦᱮᱧ ᱱᱚᱣᱟ ᱜᱷᱚᱴᱚᱱᱟ ᱠᱚ ᱤᱫᱤ ᱠᱟᱛᱮ ᱜᱨᱩᱯ ᱠᱚ ᱵᱮᱱᱟᱣ ᱟᱠᱟᱫ, ᱱᱚᱣᱟ ᱜᱷᱚᱴᱚᱱᱟ ᱠᱚ ᱤᱫᱤ ᱠᱟᱛᱮ ᱛᱮᱦᱮᱧ ᱢᱚᱱᱰᱚᱞᱤ ᱨᱮᱭᱟᱜ ᱮᱠᱴᱤᱵᱷᱤᱴᱤ ᱠᱟᱹᱢᱤ ᱠᱚ ᱥᱚᱫᱚᱨᱮᱜᱼᱟ᱾ ᱟᱨ ᱡᱟᱦᱟᱸᱭ ᱠᱚᱠᱚ ᱱᱚᱣᱟ ᱠᱚ ᱯᱟᱹᱛᱭᱟᱹᱜ ᱠᱟᱱᱟ ᱡᱮ ᱵᱟᱝᱟ ᱞᱮ ᱦᱮᱱᱰᱥ ᱞᱮ ᱟᱨ ᱩᱱᱠᱩ ᱪᱮᱛᱟᱱ ᱨᱮ ᱟᱵᱚ ᱠᱚ ᱛᱤ ᱵᱚ ᱪᱟᱯᱩ ᱞᱮᱠᱷᱟᱱ ᱥᱚᱱᱚᱛ ᱡᱤᱣᱤ ᱟᱬᱜᱚ, ᱚᱱᱟᱛᱮ ᱛᱮᱦᱮᱧ ᱟᱵᱚ ᱮᱠᱴᱤᱵᱷᱤᱴᱤ ᱢᱚᱱᱰᱚᱞᱤ ᱠᱚᱨᱮ ᱵᱚᱱ ᱧᱮᱞᱮᱜᱼᱟ, ᱟᱭᱢᱟ ᱥᱚᱢᱚᱭ ᱨᱮᱵᱚᱱ ᱧᱮᱞᱮᱜᱼᱟ ᱡᱮ ᱢᱤᱭᱩᱡᱤᱠ ᱥᱟᱞᱟᱜ ᱛᱮ, ᱵᱟᱡᱽᱱᱟ ᱥᱟᱞᱟᱜ ᱛᱮ ᱡᱮᱛᱮ ᱵᱮᱲᱮ ᱟᱭᱢᱟ ᱯᱨᱚᱠᱟᱨ ᱤᱢᱳᱥᱚᱱᱟᱞᱤ ᱟᱨ ᱵᱤᱥᱣᱟᱥᱤ ᱠᱚ ᱴᱷᱮᱱ ᱱᱚᱣᱟ ᱠᱚ ᱟᱨ ᱱᱚᱝᱠᱟ ᱠᱚ ᱯᱨᱚᱠᱟᱥᱚᱱᱮᱜᱼᱟ, ᱟᱨ ᱡᱟᱦᱟᱸ ᱯᱚᱨᱮ ᱩᱱᱠᱩ ᱠᱚ ᱴᱷᱮᱱ ᱛᱮᱦᱮᱧ ᱩᱱᱠᱩ ᱴᱷᱮᱱ ᱟᱨ ᱱᱚᱣᱟ ᱥᱚᱫᱚᱨ ᱥᱟᱱᱟᱭᱮᱫ ᱠᱚᱣᱟ ᱡᱮ ᱛᱮᱦᱮᱧ ᱟᱞᱮ ᱠᱚᱴᱷᱮᱱ ᱥᱚᱱᱚᱛ ᱡᱤᱣᱤ ᱢᱮᱱᱟᱭᱟ ᱟᱨ ᱟᱞᱮ ᱟᱯᱮ ᱠᱚᱞᱮ ᱮᱢᱟ ᱯᱮ ᱠᱟᱱᱟ᱾ ᱟᱫᱚ ᱱᱚᱣᱟ ᱯᱚᱫ ᱤᱫᱤ ᱠᱟᱛᱮ, ᱱᱩᱠᱩ ᱠᱳᱨᱴ ᱤᱫᱤ ᱠᱟᱛᱮ ᱱᱚᱝᱠᱟᱱᱟᱜ ᱜᱷᱚᱴᱚᱱᱟ ᱮᱠᱴᱤᱵᱷᱤᱴᱤ ᱠᱚ ᱫᱮᱠᱷᱟᱭᱟ᱾ ᱢᱮᱱᱠᱷᱟᱱ ᱱᱚᱣᱟ ᱜᱮ ᱢᱩᱪᱟᱹᱫ ᱫᱚ ᱵᱟᱝ ᱠᱟᱱᱟ᱾ ᱟᱫᱚ ᱚᱱᱟᱛᱮ ᱱᱚᱣᱟ ᱵᱷᱤᱰᱤᱭᱳ ᱨᱮᱭᱟᱜ ᱞᱟᱦᱟ ᱥᱮᱱ ᱟᱨᱦᱚᱸ ᱛᱟᱦᱮᱱ ᱛᱟᱵᱚᱱ ᱯᱮ, ᱪᱮᱫᱟᱜ ᱥᱮ ᱱᱚᱣᱟ ᱵᱷᱤᱰᱤᱭᱳ ᱠᱟᱯᱷᱤ ᱡᱤᱞᱤᱧ ᱦᱩᱭ ᱠᱟᱱᱟ᱾ ᱛᱚ ᱦᱤᱡᱩᱜ ᱠᱟᱱ ᱫᱤᱱ ᱨᱮ ᱪᱮᱫᱟᱜ ᱱᱤᱛᱚᱜ ᱟᱵᱚ ᱵᱚ ᱪᱟᱞᱟᱜᱼᱟ ᱡᱮ ᱥᱚᱱᱚᱛ ᱡᱤᱣᱤ ᱫᱚ ᱥᱟᱹᱨᱤᱜᱮ ᱛᱤᱱᱨᱮ ᱟᱵᱚ ᱵᱚ ᱧᱟᱢᱮ ᱠᱟᱱᱟ᱾ ᱟᱨ ᱱᱚᱣᱟ ᱠᱚ ᱡᱮᱛᱮ ᱵᱮᱲᱟ ᱟᱵᱚ ᱵᱚ ᱱᱚᱣᱟ ᱯᱚᱫ ᱚᱱᱩᱥᱟᱨᱮ ᱟᱨ ᱦᱤᱡᱩᱜ ᱠᱟᱱ ᱥᱚᱢᱚᱭ ᱨᱮ ᱡᱟᱦᱟᱸ ᱯᱚᱫ ᱠᱚᱵᱚ ᱧᱮᱞᱟ ᱟᱨ ᱚᱱᱟ ᱪᱮᱫ ᱮ ᱥᱚᱫᱚᱨᱮᱜᱼᱟ ᱡᱮ ᱥᱚᱱᱚᱛ ᱡᱤᱣᱤ ᱥᱟᱹᱨᱤᱜᱮ ᱟᱵᱚ ᱛᱤᱱ ᱨᱮᱵᱚ ᱧᱟᱢᱮ ᱠᱟᱱᱟ᱾ ᱟᱨ ᱚᱱᱟ ᱫᱚ ᱯᱟᱣᱩᱞ ᱢᱤᱱᱤᱥᱴᱨᱤ ᱨᱮ ᱡᱮᱦᱮᱛᱩ ᱢᱮᱱᱟᱜ ᱵᱚᱣᱟ, ᱚᱱᱟᱛᱮ ᱯᱟᱣᱩᱞᱩᱥᱟᱜ ᱡᱟᱦᱟᱸ ᱠᱟᱛᱷᱟ, ᱯᱟᱣᱩᱞᱩᱥᱟᱜ ᱡᱟᱦᱟᱸ ᱥᱤᱫᱷᱟᱱᱛᱚᱭ ᱮᱢ ᱟᱠᱟᱫ, ᱯᱟᱣᱩᱞᱩᱥᱟᱜ ᱡᱟᱦᱟᱸ ᱯᱨᱚᱠᱟᱥᱚᱱᱮ ᱧᱟᱢ ᱟᱠᱟᱫ, ᱚᱱᱟ ᱚᱱᱩᱥᱟᱨ ᱛᱮ ᱛᱮᱦᱮᱧ ᱟᱵᱚ ᱠᱚ ᱛᱟᱲᱟᱢ ᱞᱟᱹᱠᱛᱤ ᱠᱟᱱᱟ᱾ ᱟᱨ ᱚᱱᱟᱛᱮ ᱦᱤᱡᱩᱜ ᱠᱟᱱ ᱵᱷᱤᱰᱤᱭᱳ ᱨᱮ ᱟᱵᱚ ᱵᱚᱱ ᱧᱮᱞᱟ ᱡᱮ ᱯᱟᱣᱩᱞᱩᱥ ᱡᱮ ᱥᱟᱹᱨᱤᱜᱮ ᱪᱮᱫ ᱠᱟᱛᱷᱟᱭ ᱨᱚᱲᱮᱫᱼᱟ, ᱥᱚᱱᱚᱛ ᱡᱤᱣᱤ ᱫᱚ ᱛᱤᱱ ᱨᱮᱵᱚᱱ ᱧᱟᱢᱮ ᱠᱟᱱᱟ᱾ ᱟᱨ ᱥᱚᱱᱚᱛ ᱡᱤᱣᱤ ᱫᱚ ᱥᱟᱹᱨᱤᱜᱮ, ᱥᱚᱱᱚᱛ ᱡᱤᱣᱤ ᱨᱮᱭᱟᱜ ᱛᱮᱦᱮᱧ ᱠᱚᱱᱥᱮᱯᱴ ᱥᱟᱹᱨᱤᱜᱮ ᱛᱮᱦᱮᱧ ᱡᱟᱦᱟᱸ ᱫᱚ ᱟᱯᱚᱥᱛᱚᱞ ᱯᱩᱛᱷᱤ ᱠᱷᱚᱱᱟᱜ ᱪᱮᱫ ᱟᱵᱚ ᱠᱚ ᱱᱚᱣᱟ ᱠᱚ ᱟᱛᱟᱝ ᱞᱟᱹᱠᱛᱤ ᱠᱟᱱᱟ, ᱟᱨ ᱛᱚᱵᱮ ᱩᱛᱟᱹᱨ ᱟᱵᱚ ᱵᱚ ᱵᱩᱡᱷᱟᱹᱣ ᱫᱟᱲᱮᱭᱟᱜᱼᱟ᱾ ᱛᱚ ᱚᱱᱟᱛᱮ ᱠᱮᱵᱚᱞ ᱛᱮᱦᱮᱧ ᱯᱨᱮᱨᱤᱛ ᱯᱩᱥᱛᱚᱠ ᱨᱮᱫᱚ ᱟᱠᱚᱴ ᱟᱞᱚ ᱵᱚ ᱛᱟᱦᱮᱱ ᱢᱟ, ᱢᱮᱱᱠᱷᱟᱱ ᱟᱨᱦᱚᱸ ᱡᱟᱦᱟᱸ ᱯᱩᱛᱷᱤ ᱠᱚ ᱢᱮᱱᱟᱜᱼᱟ, ᱚᱱᱟ ᱵᱚ ᱯᱟᱲᱦᱟᱣ ᱞᱮᱠᱷᱟᱱ ᱩᱛᱟᱹᱨ ᱵᱚ ᱵᱩᱡᱷᱟᱹᱣ ᱫᱟᱲᱮᱭᱟᱜᱼᱟ᱾ ᱛᱚ ᱵᱟᱭᱵᱮᱞ ᱯᱟᱲᱦᱟᱣ ᱨᱮᱭᱟᱜ ᱥᱤᱥᱴᱮᱢ ᱜᱮ ᱱᱚᱣᱟ ᱠᱟᱱᱟ ᱡᱮ ᱢᱤᱫᱴᱟᱝ ᱯᱩᱛᱷᱤ ᱫᱚ ᱵᱟᱝᱟ, ᱢᱮᱱᱠᱷᱟᱱ ᱥᱟᱱᱟᱢ ᱯᱩᱛᱷᱤ ᱜᱮ ᱠᱷᱚᱫᱟᱜ ᱜᱮ ᱟᱵᱚ ᱠᱚ ᱩᱰᱩᱠ ᱡᱟᱹᱨᱩᱲ ᱠᱟᱱᱟ ᱡᱮ ᱱᱚᱣᱟ ᱵᱟᱵᱚᱫ ᱛᱮ ᱵᱟᱭᱵᱮᱞ ᱪᱮᱫ ᱮ ᱨᱚᱲᱮᱫᱼᱟ᱾ ᱛᱚ ᱛᱤᱱ ᱩᱱ ᱵᱷᱳᱨ ᱩᱛᱟᱹᱨ ᱟᱵᱚ ᱠᱚ ᱢᱤᱫᱴᱟᱝ ᱥᱤᱫᱷᱟᱱᱛᱚ ᱵᱚ ᱥᱮᱴᱮᱨᱚᱜᱼᱟ, ᱵᱟᱝ ᱫᱚ ᱢᱤᱫᱴᱟᱝ ᱯᱚᱫ, ᱢᱤᱫᱴᱟᱝ ᱜᱷᱚᱴᱚᱱᱟ ᱜᱮ ᱛᱮᱦᱮᱧ ᱟᱵᱚ ᱠᱚ ᱢᱤᱫᱴᱟᱝ ᱵᱤᱥᱚᱭ ᱵᱚ ᱟᱛᱟᱝᱟ, ᱵᱟᱝᱟ ᱱᱚᱣᱟ ᱜᱮ ᱦᱩᱭᱩᱜ, ᱱᱚᱣᱟ ᱜᱮ ᱞᱮᱠ ᱦᱚᱥᱚᱞᱟᱜ ᱠᱟᱱᱟ, ᱱᱚᱣᱟ ᱜᱮ ᱥᱟᱹᱨᱤᱭᱟᱜ ᱠᱟᱱᱟ ᱢᱮᱱᱛᱮ᱾ ᱟᱨ ᱚᱱᱟᱛᱮ ᱛᱮᱦᱮᱧ ᱟᱭᱢᱟ ᱯᱟᱥᱴᱚᱨ ᱯᱨᱚᱪᱟᱨᱚᱠ ᱠᱚ ᱢᱤᱫᱴᱟᱝ ᱯᱚᱫ ᱫᱮᱠᱷᱟᱣ ᱠᱟᱛᱮ ᱱᱚᱣᱟ ᱠᱚ ᱫᱮᱠᱷᱟᱣᱟ ᱡᱮ ᱱᱚᱰᱮ ᱧᱮᱞ ᱯᱮ, ᱱᱚᱰᱮ ᱱᱚᱝᱠᱟ ᱜᱷᱚᱴᱚᱱᱟ ᱦᱩᱭ ᱠᱟᱱᱟ ᱢᱮᱱᱛᱮ, ᱧᱮᱞ ᱯᱮ ᱱᱚᱣᱟ ᱜᱷᱚᱴᱚᱱᱟ ᱦᱩᱭ ᱠᱟᱱᱟ ᱟᱨ ᱱᱚᱣᱟ ᱫᱚ ᱥᱟᱹᱨᱤ ᱠᱟᱱᱟ᱾ ᱛᱚ ᱚᱱᱟᱛᱮ ᱱᱤᱡᱮ ᱠᱚ ᱱᱤᱡᱮᱨᱟᱜ ᱡᱮ ᱵᱤᱥᱚᱭ ᱛᱮᱦᱮᱧ ᱵᱟᱝ ᱵᱟᱲᱟᱭ ᱠᱷᱟᱹᱛᱤᱨ ᱛᱮ ᱟᱨ ᱱᱤᱡᱮ ᱠᱚ ᱯᱷᱮᱢᱟᱥᱚᱜ ᱨᱮᱭᱟᱜ ᱟᱥᱟ ᱤᱫᱤ ᱠᱟᱛᱮ ᱛᱮᱦᱮᱧ ᱵᱟᱭᱵᱮᱞ ᱨᱮᱭᱟᱜ ᱱᱚᱜᱼᱚ ᱱᱚᱝᱠᱟᱱ ᱟᱣᱩᱴ ᱚᱯᱷ ᱠᱚᱱᱴᱮᱠᱥᱴ ᱠᱚ ᱦᱟᱛᱟᱣᱟ ᱟᱨ ᱥᱟᱹᱨᱤ ᱞᱮᱠᱟᱛᱮ ᱛᱮᱦᱮᱧ ᱤᱥᱚᱨᱟᱜ ᱥᱚᱢᱯᱩᱨᱱᱚ ᱵᱟᱭᱵᱮᱞ ᱯᱚᱫ ᱵᱟᱠᱚ ᱦᱟᱛᱟᱣᱟ, ᱥᱚᱢᱯᱩᱨᱱᱚ ᱵᱤᱥᱚᱭ ᱵᱟᱠᱚ ᱦᱟᱛᱟᱣᱟ, ᱡᱟᱦᱟᱸ ᱯᱚᱨᱮ ᱛᱮᱦᱮᱧ ᱟᱭᱢᱟ ᱦᱚᱲ ᱠᱚᱱᱯᱷᱤᱭᱩᱡᱽ ᱨᱮᱠᱚ ᱫᱚᱦᱚ ᱠᱟᱜ ᱠᱚᱣᱟ ᱟᱨ ᱥᱟᱹᱨᱤᱭᱟᱜ ᱫᱚ ᱪᱮᱫ ᱠᱟᱱᱟ ᱵᱟᱠᱚ ᱵᱟᱲᱟᱭ ᱦᱚᱪᱚᱭᱮᱫ ᱠᱚᱣᱟ᱾ ᱛᱚ ᱫᱩᱞᱟᱹᱲ ᱵᱚᱭᱦᱟ ᱢᱤᱥᱨᱟ ᱠᱚ, ᱛᱮᱦᱮᱧᱟᱜ ᱵᱷᱤᱰᱤᱭᱳ ᱱᱤᱱᱟᱹᱜ ᱜᱮ, ᱟᱨ ᱦᱤᱡᱩᱜ ᱠᱟᱱ ᱫᱤᱱ ᱨᱮ ᱱᱚᱣᱟ ᱨᱮᱭᱟᱜ ᱜᱮ ᱟᱨᱦᱚᱸ ᱵᱤᱥᱚᱭ ᱠᱚ ᱡᱟᱦᱟᱸ ᱫᱚ ᱵᱚ ᱧᱮᱞᱟ᱾ ᱟᱨ ᱤᱱᱟᱹᱜ ᱫᱷᱟᱹᱵᱤᱡ ᱛᱮ ᱥᱟᱱᱟᱢ ᱠᱚ ᱡᱚᱦᱟᱨ, ᱡᱚᱭ ᱢᱟᱹᱥᱤ᱾